ᱟᱹᱰᱤ ᱞᱮᱠᱟᱱᱟᱜ ᱥᱚᱢᱚᱥᱥᱟ᱾ ᱢᱤᱫ ᱞᱮᱠᱟ ᱫᱚ ᱱᱚᱣᱟ ᱫᱚ ᱟᱹᱫᱤᱵᱟᱹᱥᱤ ᱡᱷᱟᱲᱠᱷᱚᱸᱰ ᱫᱚ ᱵᱟᱝᱟ, ᱫᱤᱠᱩ ᱡᱷᱟᱲᱠᱷᱚᱸᱰ ᱵᱮᱱᱟᱣ ᱮᱱᱟ᱾ ᱡᱚᱵᱠᱤ ᱟᱹᱫᱤᱵᱟᱹᱥᱤ ᱮᱢᱮᱞᱮ, ᱮᱢᱯᱤ, ᱢᱚᱱᱛᱨᱤ, ᱢᱩᱠᱷᱭᱚᱢᱚᱱᱛᱨᱤ, ᱨᱟᱡᱽᱯᱟᱞ ᱦᱚᱸᱠᱚ ᱛᱟᱦᱮᱸ ᱠᱟᱱᱟ᱾ ᱞᱮᱠᱤᱱ ᱟᱹᱫᱤᱵᱟᱹᱥᱤ ᱮᱡᱮᱱᱰᱟ ᱜᱮ ᱵᱟᱹᱱᱩᱜ᱾ ᱟᱨ ᱟᱵᱚ ᱟᱹᱫᱤᱵᱟᱹᱥᱤ ᱟᱹᱛᱩ ᱨᱤᱱ ᱦᱚᱲ ᱫᱚ, ᱩᱱᱤ ᱫᱚ ᱦᱟᱺᱰᱤ ᱯᱟᱹᱨᱣᱟᱹ ᱪᱟᱠᱷᱱᱟ ᱨᱮᱜᱮ ᱠᱩᱥᱤ ᱢᱮᱱᱟᱭ᱾ ᱥᱟᱱᱛᱟᱞᱤ ᱯᱟᱹᱨᱥᱤ ᱵᱚ ᱮᱭᱤᱴ ᱥᱤᱰᱩᱞ ᱠᱮᱜᱼᱟ, ᱢᱟᱱᱮ ᱨᱟᱥᱴᱨᱤᱭᱚ ᱢᱟᱱᱱᱚᱛᱟ, ᱪᱮᱫ ᱦᱚᱸ ᱞᱟᱵᱷ ᱵᱟᱹᱱᱩᱜᱼᱟ, ᱪᱷᱟᱯᱚ ᱡᱩᱲᱩ᱾ ᱠᱟᱨᱚᱱ ᱱᱚᱣᱟ ᱵᱷᱟᱥᱟ ᱨᱮᱭᱟᱜ ᱢᱟᱹᱱ ᱥᱮ ᱵᱷᱮᱞᱩ ᱟᱵᱚᱨᱮᱱ ᱟᱹᱛᱩ ᱫᱤᱥᱚᱢ ᱨᱮᱱ ᱦᱚᱲ ᱫᱚ ᱵᱟᱠᱚ ᱵᱟᱰᱟᱭᱟ᱾ ᱡᱮ ᱱᱚᱣᱟᱛᱮ ᱚᱞ ᱯᱟᱲᱦᱟᱣ ᱮᱦᱚᱵ ᱞᱮᱱᱠᱷᱟᱱ, ᱥᱚᱨᱠᱟᱨᱤ ᱢᱟᱱᱱᱚᱛᱟ ᱧᱟᱢ ᱞᱮᱱᱠᱷᱟᱱ, ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ ᱵᱮᱱᱟᱣ ᱞᱮᱱᱠᱷᱟᱱ ᱪᱮᱫ ᱦᱩᱭᱩᱜᱼᱟ? ᱟᱫᱚ ᱥᱟᱱᱛᱟᱲ ᱜᱮ ᱡᱮᱛᱮ ᱠᱷᱚᱡ ᱰᱷᱮᱨ ᱡᱷᱟᱲᱠᱷᱚᱸᱰ ᱨᱮ, ᱟᱨ ᱥᱟᱱᱛᱟᱞᱤ ᱵᱷᱟᱥᱟ ᱜᱮ ᱨᱟᱡᱽ ᱵᱷᱟᱥᱟ ᱵᱟᱭ ᱵᱮᱱᱟᱜ ᱠᱟᱱᱟ᱾ ᱱᱚᱣᱟ ᱠᱚᱨᱮᱱᱟᱜ ᱠᱟᱨᱚᱱ ᱫᱚ ᱱᱚᱣᱟ ᱜᱮ, ᱦᱚᱲ ᱫᱚ ᱢᱮᱱᱟᱜ ᱵᱚᱱ ᱜᱮᱭᱟ, ᱞᱮᱠᱤᱱ ᱟᱵᱚ ᱛᱟᱞᱟᱨᱮ, ᱥᱚᱢᱟᱡᱽ ᱛᱟᱞᱟᱨᱮ ᱚᱱᱟ ᱵᱩᱫᱷᱤ ᱵᱤᱪᱟᱹᱨ ᱵᱟᱹᱱᱩᱜᱼᱟ᱾ ᱟᱫᱚ ᱚᱱᱟ ᱵᱩᱫᱷᱤ ᱵᱤᱪᱟᱹᱨ ᱜᱮ ᱟᱵᱚ ᱥᱮᱸᱜᱮᱞ ᱥᱮᱫ ᱠᱷᱚᱡ ᱢᱤᱫᱴᱟᱝ ᱟᱭᱰᱤᱭᱟ ᱞᱮᱠᱟᱛᱮ ᱟᱵᱚ ᱤᱧ ᱟᱯᱮᱧ ᱞᱟᱹᱭ ᱟᱯᱮ ᱠᱟᱱᱟ᱾ ᱢᱤᱫ ᱞᱮᱠᱟ ᱫᱚ ᱟᱯᱮᱧ ᱥᱟᱥᱛᱨᱚ ᱢᱤᱫᱴᱟᱝ ᱤᱧ ᱮᱢᱟ ᱯᱮ ᱠᱟᱱᱟ, ᱚᱥᱛᱨᱚ ᱢᱤᱫᱴᱟᱝ, ᱡᱮ ᱚᱱᱟᱛᱮ ᱟᱵᱚ ᱡᱤᱛᱠᱟᱹᱨᱚᱜ ᱞᱟᱹᱜᱤᱫ ᱱᱚᱣᱟ ᱡᱩᱫᱽᱫᱷᱚ ᱨᱮ ᱚᱥᱛᱨᱚ ᱠᱚ ᱩᱯᱚᱡᱳᱜᱽ ᱞᱮᱠᱟ ᱵᱚ ᱩᱯᱚᱭᱳᱜᱽ ᱫᱟᱲᱮᱭᱟᱜ᱾ ᱡᱚᱦᱟᱨ᱾ ᱦᱚᱸ ᱥᱟᱦᱮᱵᱽ, ᱡᱚᱦᱟᱨ᱾ ᱛᱚ ᱴᱷᱤᱠ ᱜᱮ ᱟᱸᱡᱚᱢᱮᱱᱟ ᱱᱟᱨᱟᱭᱚᱱ? ᱦᱚᱸ ᱥᱟᱨ, ᱟᱹᱰᱤ ᱯᱩᱥᱴᱟᱹᱣ ᱥᱟᱺᱦᱤᱡ ᱟᱸᱡᱚᱢᱮᱱᱟ ᱥᱟᱨ᱾ ᱴᱷᱤᱠ ᱜᱮᱭᱟ, ᱢᱟ ᱱᱚᱣᱟ ᱠᱚ ᱪᱮᱛᱟᱱ ᱨᱮ ᱵᱚ ᱜᱟᱞᱢᱟᱨᱟᱣᱟ᱾ ᱟᱨ ᱥᱮᱸᱜᱮᱞ ᱪᱷᱟᱲᱟ ᱪᱤᱞᱤ ᱦᱚᱸ ᱵᱟᱠᱚ ᱫᱟᱲᱮᱭᱟᱜᱼᱟ᱾ ᱡᱟᱦᱟᱸ ᱛᱤᱱᱟᱹᱜ ᱠᱚ MLA, MP, ᱢᱚᱱᱛᱨᱤ, ᱢᱩᱠᱷᱭᱚᱢᱚᱱᱛᱨᱤ, ᱨᱟᱥᱴᱨᱚᱯᱚᱛᱤ, ᱨᱟᱡᱽᱡᱚᱯᱟᱞ, IAS, IPS, ᱪᱤᱞᱤ ᱪᱤᱞᱤ ᱚᱯᱷᱤᱥᱟᱨ ᱠᱚᱠᱚ ᱵᱮᱱᱟᱜᱼᱟ, ᱱᱩᱠᱩ ᱴᱷᱮᱱ ᱢᱟ ᱱᱚᱣᱟ ᱥᱚᱢᱟᱡᱽ ᱥᱩᱫᱷᱟᱹᱨ ᱨᱮᱭᱟᱜ ᱟᱭᱰᱤᱭᱟ ᱜᱮ ᱵᱟᱹᱱᱩᱜ᱾ ᱱᱩᱠᱩ ᱴᱷᱮᱱ ᱮᱠᱞᱟ ᱫᱚ ᱵᱟᱝ, ᱟᱵᱚ ᱟᱹᱫᱤᱵᱟᱹᱥᱤ ᱥᱟᱱᱛᱟᱞ ᱥᱚᱢᱟᱡᱽ ᱨᱮᱫᱚ ᱯᱟᱞᱮ ᱡᱩᱜᱽ ᱡᱩᱜᱽ ᱠᱷᱚᱱ ᱱᱚᱣᱟ ᱥᱚᱢᱟᱡᱽ ᱥᱩᱫᱷᱟᱹᱨ ᱨᱮᱭᱟᱜ ᱵᱤᱪᱟᱹᱨ ᱜᱟᱞᱢᱟᱨᱟᱣ ᱜᱮ ᱵᱟᱭ ᱦᱩᱭ ᱟᱠᱟᱱᱟ᱾ ᱡᱟᱦᱮᱨ ᱨᱮᱵᱚ ᱡᱟᱣᱨᱟᱜᱼᱟ ᱨᱩᱢᱩᱜ ᱟᱨ ᱵᱩᱞᱩᱜ ᱞᱟᱹᱜᱤᱫ, ᱫᱚᱨᱵᱟᱨ ᱨᱮᱵᱚ ᱨᱩᱢᱩᱜ ᱟᱨ ᱵᱩᱞᱩᱜ ᱞᱟᱹᱜᱤᱫ, ᱚᱞ ᱯᱟᱲᱦᱟᱜ ᱟᱵᱚ ᱞᱟᱡ ᱞᱟᱹᱜᱤᱫ, ᱱᱚᱠᱨᱤ ᱞᱟᱹᱜᱤᱫ, ᱞᱮᱠᱤᱱ ᱥᱚᱢᱟᱡᱽ ᱞᱟᱹᱜᱤᱫ ᱫᱚ ᱵᱟᱝ᱾ ᱚᱱᱟᱛᱮ ᱱᱚᱣᱟ ᱥᱚᱢᱟᱡᱽ ᱥᱩᱫᱷᱟᱹᱨ ᱨᱮᱭᱟᱜ ᱟᱨ ᱢᱟᱹᱡᱷᱤ ᱯᱟᱨᱜᱟᱱᱟ ᱵᱮᱵᱚᱥᱛᱷᱟ ᱥᱤᱥᱴᱮᱢ ᱵᱚᱫᱚᱞ ᱨᱮᱭᱟᱜ ᱱᱚᱣᱟ ᱫᱚ ᱤᱧᱟᱹᱜ ᱵᱤᱪᱟᱹᱨ ᱛᱮ ᱱᱟᱣᱟ ᱡᱩᱜᱽ ᱵᱮᱱᱟᱣ ᱞᱟᱹᱜᱤᱫ ᱢᱟᱨᱟᱝ ᱟᱭᱰᱤᱭᱟ ᱠᱟᱱᱟ᱾ ᱟᱨ ᱚᱱᱟ ᱨᱮᱜᱮ ᱵᱚ ᱱᱟᱨᱟ ᱵᱚ ᱮᱢ ᱟᱠᱟᱫᱼᱟ᱾ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ᱾ ᱱᱚᱣᱟ ᱠᱚᱫᱚ ᱢᱤᱢᱤᱫᱴᱟᱝ ᱟᱭᱰᱤᱭᱟ ᱠᱟᱱᱟ᱾ ᱱᱚᱣᱟ ᱟᱭᱰᱤᱭᱟ ᱵᱟᱭ ᱫᱟᱲᱮᱭᱟᱜᱼᱟ, ᱮᱱᱠᱷᱟᱱ ᱵᱚ ᱵᱩᱡᱩᱜ ᱜᱮᱭᱟ᱾ ᱟᱫᱚ ᱟᱭᱰᱤᱭᱟ ᱫᱚ ᱱᱚᱝᱠᱟᱱ ᱡᱤᱱᱤᱥ ᱠᱟᱱᱟ, ᱚᱱᱟ ᱫᱚ ᱵᱟᱭ ᱦᱟᱨᱟᱜ, ᱥᱚᱢᱚᱭ ᱞᱟᱜᱟᱣ ᱫᱟᱲᱮᱭᱟᱜ, ᱞᱮᱠᱤᱱ ᱟᱭᱰᱤᱭᱟ ᱜᱮ ᱡᱤᱛᱠᱟᱹᱨᱚᱜ᱾ ᱟᱵᱚ ᱛᱟᱞᱟᱨᱮ ᱟᱹᱰᱤ ᱜᱟᱱ ᱥᱚᱝᱜᱚᱴᱷᱚᱱ ᱢᱮᱱᱟᱜᱼᱟ, ᱥᱟᱢᱟᱡᱤᱠ, ᱨᱟᱡᱽᱱᱤᱛᱤᱠ, ᱩᱱᱠᱩ ᱫᱚ ᱵᱟᱠᱚ ᱥᱚᱢᱟᱡᱽ ᱟᱵᱚᱣᱟᱜ ᱫᱚᱠᱚ ᱵᱟᱧᱪᱟᱣ ᱫᱟᱲᱮᱭᱟᱜ, ᱥᱮᱸᱜᱮᱞᱮ ᱵᱟᱧᱪᱟᱣ ᱫᱟᱲᱮᱭᱟᱜ᱾ ᱟᱫᱚ ᱱᱚᱣᱟ ᱨᱮᱭᱟᱜ ᱯᱨᱚᱪᱟᱨ ᱯᱨᱚᱥᱟᱨ ᱟᱱᱫᱳᱞᱚᱱ ᱞᱮᱠᱟ ᱟᱵᱚ ᱞᱟᱦᱟᱛᱮ ᱦᱩᱭᱩᱜᱼᱟ, ᱟᱨ ᱵᱟᱝ ᱞᱟᱸᱜᱟᱜ ᱦᱩᱭᱩᱜᱼᱟ᱾ ᱡᱟᱦᱟᱸ ᱛᱤᱱᱟᱹᱜ ᱵᱚ ᱨᱮᱸᱜᱮᱡ ᱜᱮ, ᱴᱩᱣᱟᱹᱨ ᱜᱮ, ᱟᱵᱚ ᱵᱚ ᱠᱷᱟᱴᱟᱜ ᱟᱵᱚ, ᱞᱮᱠᱤᱱ ᱵᱚᱦᱚᱜ ᱨᱮ ᱱᱚᱣᱟ ᱥᱮᱸᱜᱮᱞ ᱡᱩᱞᱩᱜ ᱫᱚᱨᱠᱟᱨ᱾ ᱟᱨ ᱤᱧ ᱮᱠᱞᱟ ᱫᱚ ᱵᱟᱝᱟ, ᱤᱧ ᱛᱤᱱᱟᱹᱜ ᱜᱟᱱ ᱦᱚᱲ ᱱᱚᱣᱟ ᱥᱮᱸᱜᱮᱞ ᱪᱮ ᱮᱱᱟᱨᱡᱤ ᱛᱟᱠᱚᱛᱤᱧ ᱦᱟᱹᱴᱤᱧ ᱫᱟᱲᱮᱭᱟᱠᱚᱣᱟ, ᱤᱧ ᱪᱮᱥᱴᱟᱭᱟᱹᱧ᱾ ᱟᱫᱚ ᱚᱱᱠᱟ ᱵᱚ ᱠᱟᱹᱢᱤᱭᱟ᱾ ᱡᱚᱦᱟᱨ᱾ ᱡᱚᱦᱟᱨ᱾ ᱟᱵᱚᱭᱤᱡ ᱥᱟᱦᱮᱵᱽ ᱛᱤᱠᱤᱱᱟᱜ ᱠᱟᱛᱷᱟ ᱛᱟᱵᱚ, ᱯᱮᱭᱟ ᱠᱟᱛᱷᱟ ᱵᱚ ᱟᱸᱡᱚᱢ ᱠᱮᱜᱼᱟ᱾ ᱯᱮᱭᱟ ᱠᱟᱛᱷᱟ ᱛᱟᱞᱟᱨᱮ ᱜᱚᱢᱠᱮ ᱛᱤᱠᱤᱱᱟᱜ ᱟᱹᱰᱤ ᱜᱟᱹᱦᱤᱨ ᱠᱟᱛᱷᱟ ᱠᱚ ᱟᱵᱚ ᱵᱚ ᱟᱸᱡᱚᱢ ᱠᱮᱜᱼᱟ᱾ ᱟᱨ ᱜᱚᱢᱠᱮ ᱛᱤᱠᱤᱱ ᱥᱤᱫᱷᱟᱹ ᱠᱤᱱ ᱢᱮᱱ ᱠᱮᱜᱼᱟ, ᱜᱩᱞᱟᱢᱤ ᱠᱷᱚᱱ ᱟᱡᱟᱫᱚᱜ ᱞᱟᱹᱜᱤᱫ, ᱥᱚᱢᱟᱡᱽ ᱵᱟᱧᱪᱟᱣ ᱞᱟᱹᱜᱤᱫ, ᱥᱚᱢᱟᱡᱽ ᱥᱩᱫᱷᱟᱹᱨ ᱞᱟᱹᱜᱤᱫ, ᱡᱩᱢᱤᱫᱚᱜ ᱞᱟᱹᱜᱤᱫ ᱱᱟᱣᱟ ᱱᱟᱣᱟ ᱩᱯᱟᱹᱭᱤᱧ ᱚᱰᱚᱠ ᱟᱯᱮ ᱠᱟᱱᱟ᱾ ᱥᱟᱹᱨᱤᱜᱮ ᱫᱤᱱ ᱜᱮ ᱱᱟᱣᱟ ᱱᱟᱣᱟ ᱩᱯᱟᱹᱭ ᱟᱵᱚ ᱜᱚᱢᱠᱮ ᱛᱤᱠᱤᱱ ᱠᱤᱱ ᱮᱢᱟᱵᱚᱱ ᱠᱟᱱᱟ᱾ ᱥᱟᱞᱟᱜ ᱛᱮ ᱱᱚᱣᱟ ᱦᱚᱸᱠᱤᱱ ᱢᱮᱱ ᱠᱮᱜᱼᱟ, ᱩᱯᱟᱹᱭ ᱢᱟᱱᱮ ᱵᱩᱫᱷᱤ ᱟᱨ ᱵᱤᱪᱟᱹᱨ, ᱡᱟᱦᱟᱸ ᱠᱤ ᱵᱩᱫᱷᱤ ᱟᱨ ᱵᱤᱪᱟᱹᱨ ᱜᱮ ᱵᱚᱢ ᱠᱟᱱᱟ᱾ ᱛᱮᱥᱟᱨ ᱨᱮᱫᱚ ᱠᱤᱱ ᱞᱟᱹᱭ ᱠᱮᱜᱼᱟ ᱡᱮ ᱚᱥᱛᱨᱚ ᱞᱮᱠᱟ ᱦᱚᱸ ᱟᱵᱚ ᱱᱚᱣᱟ ᱵᱤᱪᱟᱹᱨ ᱠᱤᱱ ᱮᱢᱟᱵᱚᱱ ᱠᱟᱱᱟ᱾ ᱱᱚᱣᱟ ᱜᱮ ᱥᱚᱢᱟᱡᱽ ᱨᱮ ᱟᱵᱚ ᱴᱷᱤᱠ ᱥᱟᱺᱦᱤᱡ ᱵᱚ ᱯᱟᱥᱱᱟᱣ ᱞᱮᱠᱷᱟᱱ, ᱞᱚᱜᱚᱱ ᱵᱚ ᱠᱟᱹᱢᱤ ᱞᱮᱠᱷᱟᱱ, ᱱᱚᱣᱟ ᱚᱥᱛᱨᱚ ᱱᱤᱛᱚᱜ ᱮ ᱠᱟᱹᱢᱤᱭᱟ᱾ ᱟᱨ ᱢᱩᱪᱟᱹᱫ ᱨᱮ ᱱᱚᱣᱟ ᱟᱹᱰᱤ ᱥᱟᱹᱨᱤ ᱩᱛᱟᱹᱨ ᱠᱟᱛᱷᱟ ᱠᱤᱱ ᱢᱮᱱ ᱠᱮᱫ ᱛᱟᱵᱚᱱᱟ, ᱪᱤᱞᱤ ᱦᱚᱸ ᱵᱟᱠᱚ ᱫᱟᱲᱮᱭᱟᱜᱼᱟ, ᱥᱮᱸᱜᱮᱞ ᱜᱮ ᱫᱟᱲᱮᱭᱟᱜᱼᱟ᱾ ᱥᱮᱸᱜᱮᱞ ᱜᱮ ᱢᱤᱫᱴᱟᱝ ᱱᱚᱝᱠᱟᱱ ᱮᱱᱟᱨᱡᱤ ᱠᱟᱱᱟ, ᱟᱹᱫᱤᱵᱟᱹᱥᱤ ᱥᱚᱢᱟᱡᱽ ᱞᱟᱹᱜᱤᱫ ᱢᱟᱨᱟᱝ ᱢᱟᱨᱟᱝ ᱥᱚᱢᱚᱥᱥᱟ ᱨᱮᱱᱟᱜ ᱥᱚᱢᱟᱫᱷᱟᱱᱮ ᱚᱰᱚᱠ ᱫᱟᱲᱮᱭᱟᱜᱼᱟ ᱟᱨᱮ ᱥᱚᱢᱟᱫᱷᱟᱱ ᱫᱟᱲᱮᱭᱟᱜᱼᱟ᱾ ᱟᱹᱰᱤ ᱜᱟᱱ ᱮ ᱥᱚᱢᱟᱫᱷᱟᱱ ᱟᱠᱟᱫᱼᱟ᱾ ᱵᱟᱝᱠᱷᱟᱱ ᱫᱚ MLA, MP, ᱢᱩᱠᱷᱭᱚᱢᱚᱱᱛᱨᱤ, ᱨᱟᱥᱴᱨᱚᱯᱚᱛᱤ, ᱨᱟᱡᱽᱡᱚᱯᱟᱞ ᱡᱟᱦᱟᱸ ᱜᱮᱵᱚ ᱵᱮᱱᱟᱣ, ᱟᱹᱫᱤᱵᱟᱹᱥᱤ ᱛᱟᱞᱟ ᱠᱷᱚᱱ ᱪᱤᱞᱤ ᱦᱚᱸ ᱵᱟᱠᱚ ᱫᱟᱲᱮᱭᱟᱜᱼᱟ᱾ ᱟᱫᱚ ᱜᱚᱢᱠᱮ ᱠᱚ ᱛᱟᱵᱚ ᱢᱟ ᱵᱤᱥᱛᱟᱨ ᱛᱮ ᱜᱚᱢᱠᱮ ᱛᱟᱹᱠᱤᱱ 45 ᱢᱤᱱᱤᱴ ᱠᱷᱚᱱ ᱪᱮᱛᱟᱱ ᱠᱟᱛᱷᱟ ᱟᱵᱚ ᱛᱟᱞᱟᱨᱮ ᱠᱤᱱ ᱨᱚᱲ ᱠᱮᱜᱼᱟ ᱵᱤᱪᱟᱹᱨ ᱞᱮᱠᱟᱛᱮ᱾ ᱟᱫᱚ ᱜᱚᱢᱠᱮ ᱛᱟᱹᱠᱤᱱᱟᱜ ᱠᱟᱛᱷᱟ ᱠᱚ ᱪᱮᱛᱟᱱ ᱨᱮ ᱜᱚᱢᱠᱮ ᱛᱟᱹᱠᱤᱱᱟᱜ ᱱᱤᱨᱫᱮᱥ ᱛᱮ ᱠᱟᱹᱢᱤ ᱪᱟᱞᱟᱜ ᱠᱟᱱ ᱪᱮᱛᱟᱱ ᱨᱮ ᱵᱤᱪᱟᱹᱨ ᱞᱮᱠᱟᱛᱮ, ᱨᱤᱯᱳᱨᱴ ᱞᱮᱠᱟᱛᱮ ᱟᱵᱚ ᱠᱚᱣᱟᱜ ᱠᱟᱛᱷᱟ ᱵᱚ ᱫᱚᱦᱚᱭ ᱢᱟ᱾ ᱴᱷᱤᱠᱟ ᱢᱟ᱾ ᱟᱫᱚ ᱜᱚᱢᱠᱮ ᱠᱚ ᱛᱟᱵᱚ, ᱥᱟᱦᱮᱵᱽ ᱛᱟᱹᱠᱤᱱᱟᱜ ᱠᱟᱛᱷᱟ ᱚᱠᱚᱭ ᱠᱚᱵᱚ ᱟᱸᱡᱚᱢ ᱧᱟᱢ ᱠᱮᱜᱼᱟ ᱥᱮ ᱵᱟᱝᱟ, ᱟᱸᱡᱚᱢ ᱠᱟᱛᱮ ᱢᱟ ᱚᱱᱟ ᱠᱚ ᱪᱮᱛᱟᱱ ᱨᱮᱦᱚᱸ ᱟᱵᱚ ᱠᱟᱛᱷᱟ ᱵᱚ ᱫᱚᱦᱚᱭ ᱢᱟ᱾ ᱡᱮ ᱜᱚᱢᱠᱮ ᱛᱟᱹᱠᱤᱱᱟᱜ ᱩᱱᱟᱹᱜ ᱵᱤᱥᱛᱟᱨ ᱛᱮ ᱵᱤᱪᱟᱹᱨ ᱟᱵᱚ ᱛᱟᱞᱟ ᱨᱮᱠᱤᱱ ᱫᱚᱦᱚ ᱠᱮᱜᱼᱟ, ᱡᱩᱫᱤ ᱠᱚ ᱟᱸᱡᱚᱢ ᱧᱟᱢ ᱠᱮᱫ ᱠᱷᱟᱱ ᱫᱚ ᱱᱤᱥᱪᱚᱭ ᱚᱱᱟ ᱪᱮᱛᱟᱱ ᱨᱮ ᱟᱵᱚ ᱠᱟᱛᱷᱟ ᱠᱚᱵᱚ ᱫᱚᱦᱚᱭ ᱢᱟ᱾ ᱡᱚᱦᱟᱨ ᱜᱮ᱾ ᱛᱮᱦᱮᱧᱟᱜ ᱥᱤᱸᱜᱟᱹᱲ ᱡᱩᱢ ᱨᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱮᱣᱮᱫ ᱵᱚᱸᱜᱟ ᱥᱟᱞᱠᱷᱟᱱ ᱢᱩᱨᱢᱩ ᱟᱨ ᱥᱩᱢᱤᱛᱨᱟ ᱢᱩᱨᱢᱩ ᱢᱮᱰᱟᱢ ᱥᱟᱶᱛᱮ ᱡᱟᱦᱟᱸ ᱛᱤᱱᱟᱹᱜ ᱱᱚᱣᱟ ᱡᱩᱢ ᱨᱮ ᱥᱮᱞᱮᱫ ᱟᱠᱟᱱ ᱠᱚ, ᱤᱧ ᱯᱟᱦᱴᱟ ᱥᱮᱫ ᱠᱷᱚᱱ ᱡᱚᱦᱟᱨ᱾ ᱠᱷᱟᱹᱱᱤᱠ ᱢᱟᱲᱟᱝ ᱜᱚᱢᱠᱮ ᱡᱟᱦᱟᱸ ᱵᱩᱫᱷᱤ ᱵᱤᱪᱟᱹᱨ ᱫᱤᱥᱟᱹᱭ ᱮᱢᱟᱫ ᱵᱚᱱᱟ, ᱱᱚᱣᱟ ᱟᱸᱡᱚᱢ ᱠᱟᱛᱮᱫ ᱤᱧ ᱟᱨᱦᱚᱸ ᱢᱤᱫᱴᱟᱝ, ᱢᱟᱱᱮ, ᱥᱤᱠᱠᱷᱟᱧ ᱧᱟᱢ ᱠᱮᱫ ᱞᱮᱠᱟ ᱤᱧᱤᱧ ᱟᱴᱠᱟᱨ ᱠᱮᱜᱼᱟ, ᱡᱟᱦᱟᱸ ᱫᱚ ᱤᱧ ᱥᱮᱫ ᱠᱷᱚᱱᱟᱜ ᱠᱟᱹᱢᱤ ᱨᱮᱱᱟᱜ ᱟᱨᱦᱚᱸ ᱢᱤᱫᱴᱟᱝ ᱥᱚᱦᱚᱡᱽ, ᱢᱟᱱᱮ, ᱩᱯᱟᱹᱭ ᱤᱧ ᱞᱮᱠᱟᱛᱤᱧ ᱩᱨᱩᱢ ᱫᱟᱲᱮᱭᱟᱜᱼᱟ, ᱱᱤᱝᱠᱟᱹ ᱟᱴᱠᱟᱨ ᱠᱮᱜᱼᱟ᱾ ᱛᱚ ᱱᱚᱣᱟ ᱩᱯᱟᱹᱭ ᱛᱟᱞᱟ ᱛᱮᱜᱮ ᱤᱧ ᱪᱮᱥᱴᱟᱭᱟᱹᱧ ᱠᱷᱩᱵ ᱞᱚᱜᱚᱱ ᱧᱚᱜ ᱱᱚᱣᱟ ᱯᱚᱧᱪᱟᱭᱮᱛ, ᱵᱤᱰᱤᱳ, ᱛᱷᱟᱱᱟ ᱠᱚ ᱱᱚᱣᱟ ᱡᱟᱦᱟᱸ ᱰᱨᱟᱯᱷᱴ ᱪᱤᱴᱷᱤ, ᱚᱱᱟ ᱟᱹᱣᱨᱤᱧ ᱥᱚᱝᱜᱨᱚᱦᱚ ᱧᱟᱢᱟ᱾ ᱛᱮᱦᱮᱧ ᱟᱞᱮ ᱯᱚᱥᱪᱤᱢ ᱢᱮᱫᱽᱱᱤᱯᱩᱨ ᱨᱮᱱ ᱠᱟᱹᱢᱤᱭᱟᱹ ᱠᱚ ᱥᱟᱞᱟᱜ ᱵᱟᱹᱧ ᱨᱚᱯᱚᱲ ᱫᱟᱲᱮ ᱠᱟᱣᱫᱟ, ᱯᱷᱳᱱ ᱛᱮ ᱵᱟᱹᱧ ᱧᱟᱯᱟᱢ ᱫᱟᱲᱮ ᱠᱟᱣᱫᱟ, ᱵᱮᱥᱛᱚᱧ ᱧᱟᱢ ᱠᱮᱫ ᱠᱚ ᱠᱷᱟᱹᱛᱤᱨ᱾ ᱛᱚ ᱚᱱᱟ ᱰᱨᱟᱯᱷᱴ ᱪᱤᱴᱷᱤ ᱥᱚᱝᱜᱨᱚᱦᱚ ᱞᱮᱱᱠᱷᱟᱱ ᱜᱮ ᱟᱨ ᱤᱧ ᱞᱚᱜᱚᱱ ᱧᱚᱜ ᱤᱧ ᱪᱮᱥᱴᱟᱭᱟ ᱱᱚᱣᱟ ᱠᱚ ᱯᱚᱧᱪᱟᱭᱮᱛ ᱫᱚᱯᱛᱚᱨ, ᱵᱤᱰᱤᱳ ᱫᱚᱯᱛᱚᱨ, ᱛᱷᱟᱱᱟ, ᱱᱚᱣᱟ ᱠᱚ ᱮᱢ, ᱮᱵᱚᱝ ᱟᱞᱮ ᱥᱟᱱᱟᱢ ᱠᱚ ᱛᱤᱱᱟᱹᱜ ᱜᱟᱱ ᱢᱮᱱᱟᱜ ᱞᱮᱭᱟ, ᱱᱩᱠᱩ ᱠᱚ ᱡᱩᱲᱤᱭᱟᱹᱣ ᱠᱟᱛᱮ ᱢᱮᱛᱟ ᱠᱚᱣᱟᱹᱧ, ᱪᱚᱞᱚ ᱵᱚᱱ ᱱᱚᱣᱟ ᱠᱚᱵᱚᱱ ᱮᱢ ᱥᱟᱹᱛ ᱞᱮᱜᱮ, ᱡᱟᱦᱟᱸᱛᱮ ᱟᱵᱚᱣᱟᱜ ᱠᱟᱹᱢᱤ ᱱᱚᱣᱟ ᱞᱟᱦᱟᱜᱼᱟ᱾ ᱟᱨ ᱦᱚᱞᱟᱱᱚᱜ ᱛᱟᱨᱚᱠ ᱵᱟᱹᱵᱩ, ᱟᱵᱚᱭᱤᱡ ᱛᱟᱨᱚᱠ ᱜᱚᱢᱠᱮ ᱡᱟᱦᱟᱸᱭ ᱨᱚᱲ ᱠᱮᱫ ᱛᱟᱵᱚᱱ, ᱱᱚᱣᱟ ᱞᱮᱠᱟᱛᱮ ᱢᱤᱫ ᱵᱟᱨ ᱠᱟᱛᱷᱟᱧ ᱞᱟᱹᱭᱟ ᱡᱮ ᱮᱴᱟᱜ ᱥᱚᱝᱜᱚᱴᱷᱚᱱ ᱠᱚᱫᱚ ᱩᱱᱠᱩ ᱫᱚ ᱠᱳᱱᱳ ᱮᱡᱮᱱᱰᱟ ᱜᱮ ᱵᱟᱹᱱᱩᱜ ᱛᱟᱠᱚᱣᱟ, ᱥᱟᱹᱨᱤ ᱠᱟᱛᱷᱟ ᱠᱟᱱ ᱜᱮᱭᱟ᱾ ᱢᱟᱱᱮ ᱩᱱᱠᱩ ᱫᱚ ᱢᱟᱱᱮ ᱱᱚᱝᱠᱟᱱ ᱥᱚᱝᱜᱚᱴᱷᱚᱱ ᱱᱤᱛᱚᱜ ᱟᱵᱚ ᱵᱚᱱ ᱞᱟᱹᱭ ᱫᱟᱲᱮᱭᱟᱜᱼᱟ, ᱩᱱᱠᱩ ᱫᱚ ᱯᱮᱴᱮᱡ ᱦᱩᱲᱩ᱾ ᱟᱫᱚ ᱦᱩᱲᱩ ᱨᱮ ᱯᱮᱴᱮᱡ ᱫᱚ ᱛᱟᱦᱮᱱ ᱜᱮᱭᱟ ᱥᱮ᱾ ᱛᱚ ᱟᱵᱚ ᱴᱷᱮᱱ ᱡᱮᱢᱚᱱ ᱩᱱᱠᱩ ᱠᱚ ᱫᱳᱥᱤ ᱵᱚᱱ ᱞᱟᱹᱭᱮᱫ ᱠᱚᱣᱟ, ᱴᱷᱤᱠ ᱚᱱᱠᱟ ᱜᱮ ᱩᱱᱠᱩ ᱦᱚᱸ ᱟᱵᱚ ᱫᱚ ᱫᱳᱥᱤ ᱠᱚ ᱢᱮᱱ ᱵᱚᱱᱟ᱾ ᱠᱟᱨᱚᱱ ᱟᱵᱚ ᱱᱚᱣᱟ ᱵᱚᱱ ᱠᱟᱹᱢᱤᱭᱮᱫᱼᱟ, ᱱᱟᱯᱟᱭ ᱵᱚᱱ ᱠᱟᱹᱢᱤ ᱞᱟᱹᱜᱤᱫ ᱱᱚᱣᱟ ᱵᱚᱱ ᱠᱟᱹᱢᱤᱭᱟ, ᱢᱟᱱᱮ ᱟᱠᱚ ᱚᱸᱰᱮ ᱟᱠᱚᱣᱟᱜ ᱫᱷᱟᱱᱫᱟ ᱵᱟᱹᱡᱤ ᱵᱟᱝ ᱪᱟᱞᱟᱜ ᱛᱟᱠᱚᱣᱟ, ᱟᱠᱚ ᱠᱚ ᱤᱭᱟᱹᱜᱼᱟ᱾ ᱛᱚ ᱦᱚᱸᱜᱼᱚᱭ ᱡᱮ ᱟᱵᱚ ᱴᱷᱤᱠ ᱥᱮ ᱟᱠᱚ ᱴᱷᱤᱠ, ᱱᱚᱣᱟ ᱵᱤᱪᱟᱹᱨ ᱞᱟᱹᱜᱤᱫ ᱛᱮ ᱡᱚᱱᱛᱟ ᱜᱮ ᱟᱵᱚ ᱟᱜᱮ, ᱡᱚᱱᱛᱟ ᱴᱷᱮᱱ ᱟᱵᱚ ᱟᱜᱮ ᱥᱟᱢᱟᱝ ᱦᱩᱭᱩᱜ ᱛᱟᱵᱚᱱᱟ᱾ ᱩᱱᱠᱩ ᱴᱷᱮᱱ ᱛᱤᱱᱟᱹᱜ ᱵᱷᱳᱨ ᱵᱚᱱ ᱥᱮᱱᱚᱜᱼᱟ, ᱢᱟᱱᱮ ᱛᱤᱱᱟᱹᱜ ᱵᱮᱥᱤ ᱵᱚᱱ ᱥᱮᱱ ᱫᱟᱲᱮᱭᱟᱜᱼᱟ, ᱩᱱᱟᱹᱜ ᱜᱮ ᱩᱱᱠᱩ ᱠᱚ ᱟᱯᱱᱟᱨᱟ, ᱵᱩᱡᱽ ᱟᱠᱚ ᱡᱮ ᱚᱠᱚᱭ ᱠᱚ ᱥᱚᱴᱷᱤᱠᱟ᱾ ᱥᱮᱸᱜᱮᱞ ᱚᱵᱷᱤᱡᱟᱱ ᱯᱟᱦᱴᱟ ᱥᱮ ᱚᱥᱮᱠᱟ ᱵᱟ ᱯᱟᱨᱜᱟᱱᱟ ᱢᱚᱦᱚᱞ ᱠᱚ ᱪᱤᱞᱤ ᱠᱚ ᱢᱮᱱᱟᱜ ᱠᱚᱣᱟ ᱟᱨᱚ ᱟᱢᱫᱟ ᱠᱚ, ᱱᱤᱭᱟᱹ ᱠᱟᱛᱷᱟ᱾ ᱡᱮᱢᱚᱱ ᱱᱤᱛᱚᱜ ᱫᱚ ᱱᱩᱠᱩ ᱡᱟᱦᱟᱸᱭ ᱟᱹᱫᱤᱵᱟᱹᱥᱤ ᱠᱚᱞᱭᱟᱱ ᱥᱚᱢᱤᱛᱤ, ᱱᱩᱠᱩ ᱮᱥᱴᱤ ᱥᱟᱨᱴᱤᱯᱷᱤᱠᱮᱴ, ᱢᱟᱱᱮ ᱯᱷᱮᱠ ᱮᱥᱴᱤ ᱥᱟᱨᱴᱤᱯᱷᱤᱠᱮᱴ ᱡᱟᱦᱟᱸ, ᱱᱚᱣᱟ ᱫᱚᱢᱮ ᱠᱚ ᱟᱱᱫᱳᱞᱚᱱᱮᱜᱼᱟ ᱟᱨ ᱥᱳᱥᱟᱞ ᱢᱤᱰᱤᱭᱟ ᱨᱮᱠᱚ ᱟᱲᱟᱜᱮᱫ ᱛᱟᱠᱚᱣᱟ᱾ ᱤᱱᱟᱹ ᱜᱮᱠᱚ ᱟᱹᱰᱤ ᱦᱚᱲᱟᱜ ᱢᱚᱪᱟ ᱨᱮ ᱱᱚᱰᱮ ᱤᱧ ᱟᱸᱡᱚᱢᱟᱹᱧ, ᱯᱟᱥᱯᱟᱥᱟᱲᱤ ᱜᱟᱛᱮ ᱠᱚᱲᱟ ᱠᱚ ᱱᱩᱠᱩ ᱴᱷᱮᱱ ᱡᱮ ᱟᱹᱫᱤᱵᱟᱹᱥᱤ ᱠᱚᱞᱭᱟᱱ ᱥᱚᱢᱤᱛᱤ ᱵᱤᱨᱟᱹᱴ ᱮ ᱠᱟᱹᱢᱤ ᱠᱟᱱᱟ, ᱯᱷᱮᱠ ST certificate ᱠᱚ ᱞᱟᱹᱜᱤᱫ ᱛᱮ ᱟᱱᱫᱳᱞᱚᱱᱮᱜᱼᱟᱭ᱾ ᱛᱚ ᱟᱫᱚ ᱩᱱᱠᱩ ᱟᱹᱫᱤᱵᱟᱹᱥᱤ ᱠᱚᱞᱭᱟᱱ ᱥᱚᱢᱤᱛᱤ ᱥᱩᱫᱷᱩ ᱯᱷᱮᱠ ST certificate ᱞᱟᱹᱜᱤᱫ ᱟᱱᱫᱳᱞᱚᱱ ᱠᱟᱛᱮ ᱛᱚ ᱟᱨ ᱟᱵᱚᱣᱟᱜ ᱡᱟᱹᱛᱤ, ᱥᱚᱢᱟᱡᱽ, ᱥᱟᱶᱛᱟ ᱡᱟᱦᱟᱸ ᱠᱚ ᱞᱟᱹᱭᱮᱜᱼᱟ, ᱟᱵᱚᱣᱟᱜ ᱫᱷᱚᱨᱚᱢ, ᱵᱷᱟᱥᱟ, ᱥᱚᱝᱥᱠᱨᱤᱛᱤ, ᱱᱚᱣᱟ ᱛᱚ ᱟᱨ ᱛᱤᱱᱟᱹᱜ ᱵᱟᱧᱪᱟᱜ ᱠᱟᱱᱟ? ᱥᱩᱫᱷᱩ ᱢᱟᱛᱨᱚ ᱢᱤᱫᱴᱟᱝ ᱥᱟᱨᱴᱤᱯᱷᱤᱠᱮᱴ ᱤᱫᱤ ᱠᱟᱛᱮ ᱫᱚ ᱟᱨ ᱛᱤᱱᱟᱹᱜ ᱫᱷᱟᱹᱵᱤᱡ ᱟᱵᱚᱣᱟᱜ ᱦᱟᱯᱮᱱ ᱫᱤᱱᱟᱜ ᱚᱥᱛᱤᱛᱛᱚ ᱵᱟᱧᱪᱟᱣ ᱛᱟᱦᱮᱱᱟ? ᱟᱫᱚ ᱱᱚᱣᱟ ᱠᱚᱫᱚ ᱩᱱᱟᱹᱜ ᱜᱟᱹᱦᱤᱨ ᱥᱟᱞᱟᱜ ᱫᱚ ᱟᱞᱳᱪᱚᱱᱟ ᱨᱮᱫᱚ ᱵᱟᱝ ᱠᱚ ᱛᱟᱦᱮᱱᱟ᱾ ᱛᱚ ᱴᱷᱤᱠ ᱜᱮᱭᱟ, ᱵᱟᱹᱭ ᱵᱟᱹᱭᱛᱮ ᱱᱩᱠᱩ ᱵᱚᱱ ᱵᱩᱡᱷᱟᱹᱣ ᱤᱫᱤ ᱠᱚᱣᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱛᱟᱨᱚᱠ ᱵᱟᱹᱵᱩ ᱦᱚᱞᱟᱱᱚᱜ ᱮ ᱞᱟᱹᱭ ᱠᱮᱫ ᱞᱮᱠᱟᱜᱮ ᱚᱸᱰᱮ ᱠᱷᱚᱱ ᱡᱮ ᱟᱵᱚᱭᱤᱡ ᱜᱚᱢᱠᱮ ᱫᱚ ᱦᱟᱱᱟ ᱯᱟᱹᱨᱥᱤ ᱞᱟᱲᱟᱣᱱᱟ ᱠᱷᱚᱱ ᱛᱮ ᱟᱹᱰᱤ ᱟᱢᱫᱟ ᱦᱚᱲ ᱜᱮᱠᱚ ᱴᱷᱟᱹᱣᱠᱟᱹᱭ ᱜᱮᱭᱟ, ᱵᱟᱝ ᱫᱚ ᱵᱟᱝ᱾ ᱱᱤᱛᱚᱜ ᱦᱚᱭᱛᱳ ᱟᱵᱚᱣᱟᱜ ᱱᱚᱣᱟ ᱥᱮᱸᱜᱮᱞ ᱚᱵᱷᱤᱡᱟᱱ ᱥᱚᱸᱜᱮ ᱩᱱᱠᱩ ᱦᱚᱸᱠᱚ ᱡᱚᱲᱟᱣ ᱵᱟᱹᱱᱩᱜ ᱠᱚᱣᱟ, ᱢᱮᱱᱠᱷᱟᱱ ᱥᱚᱢᱟᱡᱽ ᱥᱩᱫᱷᱟᱹᱨ ᱡᱟᱦᱟᱸ ᱦᱟᱺᱰᱤ ᱵᱚᱱ ᱥᱟᱦᱟᱭᱟ, ᱥᱚᱢᱟᱡᱽ ᱵᱚᱱ ᱞᱟᱦᱟᱭᱟ, ᱱᱚᱣᱟ ᱨᱮᱫᱚ ᱢᱤᱫ ᱢᱚᱛ ᱨᱮᱠᱚ ᱦᱤᱡᱩᱜᱼᱟ ᱟᱵᱚᱨᱮᱱ ᱪᱟᱹᱠᱨᱤ ᱡᱤᱵᱤ ᱠᱚᱦᱚᱸ᱾ ᱪᱮᱛᱟᱱ ᱨᱮ ᱩᱱᱠᱩ ᱦᱚᱸ ᱵᱟᱠᱚ ᱠᱩᱥᱤᱭᱟᱜ ᱜᱮᱭᱟ᱾ ᱢᱮᱱᱠᱷᱟᱱ ᱩᱱᱠᱩ ᱪᱟᱹᱠᱨᱤ ᱡᱤᱵᱤ ᱠᱚᱦᱚᱸ ᱱᱤᱛᱚᱜ ᱢᱟ ᱵᱩᱞ ᱢᱟᱛᱟᱞ ᱢᱟᱹᱡᱷᱤᱭᱟᱜ ᱟᱣᱛᱟ ᱨᱮᱜᱮ ᱢᱮᱱᱟᱜ ᱠᱚᱣᱟ᱾ ᱛᱟᱠᱷᱟᱱ ᱜᱮ ᱩᱱᱠᱩ ᱦᱚᱸ ᱢᱤᱫᱴᱟᱝ ᱯᱤᱪᱷᱩ ᱴᱟᱱ ᱢᱮᱱᱟᱜ ᱛᱟᱠᱚᱣᱟ ᱡᱮ ᱱᱤᱛᱚᱜ ᱜᱮ ᱡᱟᱦᱟᱱᱟᱜ ᱠᱟᱹᱢᱤ ᱠᱟᱡᱽ ᱨᱮ ᱩᱱᱤ ᱢᱟᱹᱡᱷᱤ ᱜᱮ ᱦᱚᱦᱚᱣᱟᱭ ᱦᱩᱭᱩᱜᱼᱟ᱾ ᱛᱟᱦᱚᱞᱮ ᱠᱷᱟᱱ ᱜᱮ ᱩᱱᱠᱩ ᱱᱤᱛᱚᱜ ᱡᱳᱨ ᱵᱟᱠᱚ ᱥᱟᱡᱟᱣ ᱫᱟᱲᱮᱭᱟᱜ ᱠᱟᱱᱟ, ᱵᱟᱠᱚ ᱞᱟᱹᱭ ᱫᱟᱲᱮᱭᱟᱜ ᱠᱟᱱᱟ ᱡᱮ ᱵᱟᱝ, ᱟᱞᱮ ᱫᱚᱞᱮ ᱵᱚᱫᱚᱞᱚᱜ ᱠᱟᱱᱟ ᱢᱮᱱᱛᱮ᱾ ᱟᱫᱚ ᱵᱚᱫᱚᱞ ᱞᱮᱱᱠᱷᱟᱱ ᱚᱠᱚᱭ ᱩᱫᱽᱫᱷᱟᱹᱨᱮᱭᱟ? ᱚᱱᱠᱟᱱᱟᱜ ᱢᱤᱫᱴᱟᱝ ᱠᱟᱹᱢᱤ ᱠᱚᱨᱮ ᱜᱚᱡ ᱜᱩᱨ ᱠᱚ ᱮᱢᱟᱱ ᱛᱮᱢᱟᱱ ᱠᱟᱹᱢᱤ ᱦᱚᱲᱟᱜ ᱠᱚ ᱦᱩᱭ ᱞᱮᱱ ᱛᱟᱦᱮᱸ ᱠᱷᱟᱱ, ᱯᱟᱲᱟᱣ ᱞᱮᱱ ᱛᱟᱦᱮᱸ ᱠᱷᱟᱱ᱾ ᱟᱫᱚ ᱱᱚᱰᱮ ᱪᱤᱠᱟᱹᱜ ᱠᱟᱱᱟ, ᱟᱵᱚᱣᱟᱜ ᱱᱚᱣᱟ ᱠᱟᱹᱢᱤ ᱥᱚᱝᱜᱚᱴᱷᱚᱱ ᱠᱷᱚᱱ ᱱᱚᱣᱟ ᱠᱟᱹᱢᱤᱭᱟᱹ ᱠᱚᱵᱚᱱ ᱵᱟᱹᱲᱛᱤ ᱤᱫᱤ ᱞᱮᱱᱠᱷᱟᱱ, ᱵᱞᱚᱠ ᱥᱛᱚᱨ ᱨᱮ, ᱚᱧᱪᱚᱞ ᱥᱛᱚᱨ ᱨᱮ, ᱡᱮᱞᱟ ᱥᱛᱚᱨ ᱠᱚ, ᱛᱚᱠᱷᱚᱱ ᱩᱱᱠᱩ ᱦᱚᱲ ᱜᱮ, ᱩᱱᱠᱩ ᱪᱟᱹᱠᱨᱤ ᱡᱤᱵᱤ ᱠᱚ ᱮᱢᱟᱱ ᱠᱚ ᱡᱟᱦᱟᱸᱭ ᱵᱟᱹᱭ ᱵᱟᱹᱭᱛᱮ ᱟᱵᱚ ᱴᱷᱮᱱ ᱠᱚ ᱦᱤᱡᱩᱜ ᱜᱮᱭᱟ᱾ ᱱᱚᱣᱟ ᱫᱚ ᱤᱧᱟᱹᱜ ᱱᱚᱣᱟ ᱮᱞᱟᱠᱟ ᱨᱮ ᱤᱧᱤᱧ ᱢᱚᱱᱮᱭᱮᱫᱼᱟ ᱱᱤᱝᱠᱟᱹ᱾ ᱟᱫᱚ ᱱᱚᱜᱼᱚ ᱱᱚᱝᱠᱟ ᱠᱟᱹᱢᱤ ᱵᱟᱝ ᱦᱩᱭ ᱠᱟᱱᱟ, ᱱᱤᱝᱠᱟᱹᱱᱟᱜ ᱥᱟᱶᱛᱮ ᱛᱟᱦᱮᱸ ᱦᱩᱭᱩᱜᱼᱟ᱾ ᱯᱩᱨᱟᱹ ᱠᱚᱢᱤᱴᱤ ᱡᱟᱦᱟᱸ ᱛᱟᱦᱮᱱᱟ, ᱠᱚᱢᱤᱴᱤ ᱟᱠᱟᱨ ᱛᱮ ᱟᱬᱜᱚᱱ ᱦᱚᱸ ᱫᱚᱨᱠᱟᱨᱟ, ᱡᱟᱦᱟᱸᱛᱮ ᱱᱚᱣᱟ ᱢᱤᱫᱴᱟᱝ ᱟᱵᱚᱨᱮᱱ ᱟᱢ ᱡᱚᱱᱚᱛᱟ ᱴᱷᱮᱱ ᱱᱚᱣᱟ ᱢᱤᱫᱴᱟᱝ ᱢᱮᱫ ᱨᱮ ᱯᱟᱲᱟᱜ ᱢᱟ ᱡᱮ ᱵᱟᱝ, ᱥᱮᱸᱜᱮᱞ ᱚᱵᱷᱤᱡᱟᱱ ᱱᱤᱛᱚᱜ ᱫᱚ ᱠᱟᱹᱢᱤ ᱨᱮᱠᱚ ᱟᱬᱜᱚ ᱟᱠᱟᱱᱟ, ᱱᱚᱜᱼᱚᱭ ᱧᱮᱞᱚᱜᱚᱜ ᱠᱟᱱᱟ ᱠᱚ᱾ ᱦᱮᱸ, ᱟᱨ ᱱᱤᱭᱟᱹ ᱜᱮ ᱤᱧ ᱵᱚᱦᱚᱜ ᱨᱤᱧ ᱫᱚᱦᱚᱭᱮᱜᱼᱟ ᱡᱮ ᱱᱤᱝᱠᱟᱹᱱᱟᱜ ᱢᱤᱫᱴᱟᱝ ᱚᱵᱚᱥᱛᱷᱟ ᱡᱟᱦᱟᱸ ᱵᱮᱥ ᱡᱩᱢᱤᱫ ᱱᱤᱝᱠᱟᱹᱱᱟᱜ ᱫᱚ ᱩᱫᱩᱜ ᱦᱚᱪᱚᱭ ᱜᱮᱭᱟᱞᱮ᱾ ᱮᱢᱱᱤ ᱛᱮᱜᱮ ᱱᱚᱜᱼᱚᱭ ᱫᱩᱲᱩᱵ ᱨᱮᱱᱟᱜ ᱢᱤᱫᱴᱟᱝ ᱟᱞᱮ ᱫᱚ ᱛᱟᱦᱮᱱ ᱠᱟᱱᱟ, ᱛᱚ 15 ᱫᱤᱱ ᱚᱱᱛᱚᱨ ᱫᱩᱲᱩᱵᱚᱜ ᱠᱟᱱᱟᱞᱮ ᱱᱟᱦᱟᱜ᱾ ᱚᱱᱟ ᱟᱨᱦᱚᱸ ᱡᱟᱦᱟᱸ ᱥᱟᱯᱛᱟᱦᱤᱠ ᱫᱩᱲᱩᱵ ᱞᱮᱠᱟᱞᱮ ᱞᱮᱱᱠᱷᱟᱱ ᱜᱮ ᱟᱨᱦᱚᱸ ᱥᱩᱵᱤᱫᱷᱟᱜᱼᱟ᱾ ᱮᱵᱚᱝ ᱚᱱᱟ ᱡᱟᱭᱜᱟ ᱨᱮᱜᱮ ᱱᱚᱜᱼᱚᱭ ᱡᱟᱦᱟᱸ ᱟᱵᱚ ᱱᱚᱣᱟ ᱡᱟᱜᱮ 10-20 ᱴᱟᱠᱟ ᱠᱟᱛᱮ ᱯᱷᱟᱱᱰ ᱵᱮᱱᱟᱣ, ᱡᱟᱦᱟᱸ ᱵᱮᱱᱟᱣ ᱨᱟᱠᱟᱵ, ᱚᱱᱟ ᱵᱟᱹᱭ ᱵᱟᱹᱭ ᱛᱮᱞᱮ ᱪᱟᱪᱚ ᱠᱮᱴᱮᱡᱟᱞᱮ᱾ ᱛᱚ ᱡᱟᱭᱦᱳᱠ, ᱱᱤᱭᱟᱹ ᱜᱮ ᱤᱧ ᱯᱟᱦᱴᱟ ᱥᱮᱫ ᱠᱷᱚᱱᱟᱜ ᱨᱚᱲ᱾ ᱫᱚᱦᱲᱟ ᱛᱮ ᱥᱟᱱᱟᱢ ᱠᱚ ᱡᱚᱦᱟᱨ᱾ ᱡᱚᱦᱟᱨ᱾ ᱚᱨᱩᱱ ᱢᱟᱱᱰᱤ ᱜᱚᱢᱠᱮ ᱛᱤᱠᱤᱱᱟᱜ, ᱜᱚᱢᱠᱮ ᱛᱤᱠᱤᱱ ᱪᱮᱛᱟᱱ ᱨᱮ ᱡᱟᱦᱟᱸ ᱠᱟᱛᱷᱟ ᱠᱤᱱ ᱫᱚᱦᱚ ᱠᱮᱫᱼᱟ, ᱟᱫᱚ ᱢᱟ ᱫᱩᱥᱨᱟᱹ ᱛᱮ ᱟᱵᱚᱨᱤᱡ ᱥᱟᱦᱮᱵᱽ ᱛᱤᱠᱤᱱ ᱢᱟᱹᱭᱤᱠ ᱠᱤᱱ ᱡᱷᱤᱡ ᱟᱠᱟᱫᱼᱟ, ᱥᱟᱦᱮᱵᱽ ᱛᱤᱠᱤᱱᱟᱜ ᱠᱟᱛᱷᱟ ᱵᱚ ᱟᱸᱡᱚᱢᱟ᱾ ᱚᱨᱩᱱ ᱢᱟᱱᱰᱤᱭᱟᱜ ᱠᱟᱛᱷᱟ ᱟᱸᱡᱚᱢ ᱠᱮᱜᱼᱟᱹᱧ, ᱩᱱᱤ ᱟᱹᱰᱤ ᱯᱚᱡᱤᱴᱤᱵᱷ ᱵᱤᱪᱟᱹᱨᱮ ᱮᱢ ᱠᱮᱜᱼᱟ, ᱟᱹᱰᱤ ᱥᱟᱨᱦᱟᱣ᱾ ᱟᱫᱚ ᱩᱱᱤᱭᱟᱜ ᱢᱤᱫᱴᱟᱝ ᱠᱟᱛᱷᱟ ᱪᱮᱫ, ᱡᱚᱱᱚᱛᱟ ᱴᱷᱮᱱ ᱵᱚ ᱥᱮᱱᱚᱜᱼᱟ, ᱵᱚ ᱵᱩᱡᱷᱟᱹᱣ ᱠᱚᱣᱟ, ᱛᱚ ᱚᱱᱟ ᱫᱚ ᱴᱷᱤᱠ ᱜᱮᱭᱟ, ᱞᱮᱠᱤᱱ ᱡᱚᱱᱚᱛᱟ ᱫᱚ ᱱᱤᱛ ᱫᱚ ᱵᱟᱠᱚ ᱵᱩᱡᱷᱟᱹᱣᱟ᱾ ᱟᱹᱛᱩ ᱟᱹᱛᱩ ᱨᱮ ᱪᱮ ᱯᱚᱧᱪᱟᱭᱮᱛ ᱚᱧᱪᱚᱞ ᱨᱮ, ᱚᱱᱟ ᱵᱚᱫᱚᱞ ᱢᱤᱫ ᱵᱟᱨ ᱦᱚᱲ ᱜᱮ ᱧᱟᱢ ᱛᱩᱫ ᱦᱩᱭᱩᱜᱼᱟ, ᱡᱟᱦᱟᱸᱭ ᱵᱩᱫᱷᱤ ᱵᱤᱪᱟᱹᱨ ᱛᱮ ᱠᱮᱴᱮᱡ ᱧᱚᱜ ᱜᱮᱭᱟ ᱠᱚ, ᱵᱟᱠᱚ ᱵᱩᱞᱩᱜᱼᱟ᱾ ᱟᱫᱚ ᱟᱹᱛᱩ ᱟᱹᱛᱩ ᱨᱮ ᱢᱤᱫ ᱵᱟᱨ ᱦᱚᱲ ᱫᱚᱠᱚ ᱧᱟᱢᱚᱜᱼᱟ᱾ ᱟᱫᱚ ᱩᱱᱠᱩ ᱜᱮ ᱢᱟᱲᱟᱝ ᱧᱟᱢ ᱚᱰᱚᱠ ᱠᱟᱛᱮ ᱵᱩᱡᱷᱟᱹᱣ ᱞᱮᱠᱚ ᱠᱷᱟᱱ ᱩᱱᱠᱩᱣᱟᱜ ᱥᱚᱝᱠᱷᱟ ᱵᱟᱲᱦᱟᱜᱼᱟ᱾ ᱟᱨ ᱢᱤᱫ ᱫᱷᱟᱣ ᱛᱮ ᱡᱚᱱᱚᱛᱟ ᱪᱮ ᱡᱚᱛᱚ ᱦᱚᱲ ᱵᱩᱡᱷᱟᱹᱣ ᱫᱚ, ᱩᱱᱠᱩ ᱫᱚ ᱱᱤᱛ ᱫᱚ ᱜᱩᱞᱟᱢ ᱞᱮᱠᱟ ᱜᱮ ᱢᱮᱱᱟᱜ ᱠᱚᱣᱟ᱾ ᱵᱩᱡᱷᱟᱹᱣ ᱢᱩᱥᱠᱤᱞ ᱜᱮᱭᱟ᱾ ᱢᱤᱫ ᱵᱟᱨ ᱵᱩᱞ ᱢᱟᱛᱟᱞ ᱜᱮ ᱪᱮᱫ ᱠᱚᱪᱚ ᱠᱚ ᱨᱚᱲ ᱞᱮᱠᱷᱟᱱ ᱩᱱᱠᱩ ᱫᱚᱠᱚ ᱴᱷᱟᱱᱰᱟᱜᱼᱟ᱾ ᱟᱨ ᱫᱚᱥᱟᱨ ᱠᱟᱛᱷᱟ, ᱡᱟᱦᱟᱸ ᱟᱡ ᱮ ᱞᱟᱹᱭ ᱠᱮᱜᱼᱟ, ᱱᱤᱛ ᱦᱟᱹᱵᱤᱡ ᱰᱨᱟᱯᱷᱴ ᱪᱤᱴᱷᱤ ᱵᱟᱭ ᱧᱟᱢ ᱟᱠᱟᱫᱼᱟ᱾ ᱟᱫᱚ ᱯᱚᱥᱪᱤᱢ ᱢᱮᱫᱽᱱᱟᱯᱩᱨ ᱫᱚ ᱯᱩᱨᱩᱞᱤᱭᱟᱹ ᱡᱳᱱ ᱨᱮ ᱯᱟᱲᱟᱜᱼᱟ᱾ ᱟᱫᱚ ᱯᱩᱨᱩᱞᱤᱭᱟᱹ ᱡᱳᱱᱟᱞ ᱦᱮᱰ ᱛᱟᱵᱚ ᱜᱚᱱᱮᱥ ᱪᱚᱸᱫᱽᱨᱚ ᱢᱩᱨᱢᱩ ᱢᱮᱱᱟᱭ ᱠᱷᱟᱱ ᱛᱷᱚᱲᱟᱭ ᱞᱟᱹᱭ ᱢᱟ, ᱯᱩᱨᱩᱞᱤᱭᱟᱹ ᱡᱳᱱ ᱨᱮᱭᱟᱜ ᱡᱚᱛᱚ ᱡᱤᱞᱟᱹ ᱨᱮ ᱱᱚᱣᱟ ᱨᱮᱭᱟᱜ ᱪᱤᱴᱷᱤ ᱮᱢᱚᱜ ᱨᱮᱭᱟᱜ ᱪᱮᱫ ᱯᱨᱚᱠᱨᱤᱭᱟ ᱪᱟᱞᱟᱜ ᱠᱟᱱᱟ? ᱱᱤᱛ ᱦᱟᱹᱵᱤᱡ ᱡᱩᱫᱤ ᱰᱨᱟᱯᱷᱴ ᱜᱮ ᱵᱟᱠᱚ ᱧᱟᱢ ᱟᱠᱟᱫᱼᱟ, ᱪᱮᱫᱟᱜ ᱵᱟᱠᱚ ᱧᱟᱢ ᱟᱠᱟᱫᱼᱟ? ᱚᱱᱟ ᱫᱚ ᱥᱮᱴᱮᱨᱟᱜ ᱫᱚᱨᱠᱟᱨ᱾ ᱱᱮᱛᱟᱨ ᱢᱟ ᱦᱳᱣᱟᱴᱥᱮᱯ ᱛᱮᱜᱮ ᱥᱮᱴᱮᱨᱚᱜ, ᱪᱮ ᱵᱟᱠᱷᱟᱱ ᱱᱟᱨᱟᱭᱚᱱ ᱠᱤᱥᱠᱩ, ᱩᱱᱤ ᱫᱚ ᱱᱤᱛ ᱫᱚ ᱵᱟᱝᱜᱟᱞ ᱥᱴᱮᱴ ᱯᱨᱮᱥᱤᱰᱮᱱᱴ ᱞᱮᱠᱟ ᱦᱚᱸ ᱫᱟᱭᱤᱛᱛᱚ ᱢᱮᱱᱟᱜᱼᱟ᱾ ᱡᱚᱦᱟᱨ, ᱱᱤᱱᱟᱹᱜ ᱜᱮ ᱠᱩᱞᱤ ᱞᱟᱹᱜᱤᱫ ᱤᱧ᱾ ᱦᱮᱸ ᱥᱟᱨ, ᱡᱚᱦᱟᱨ᱾ ᱤᱧ ᱜᱚᱱᱮᱥ ᱪᱚᱱᱫᱨᱚ ᱢᱩᱨᱢᱩ, ᱯᱩᱨᱩᱞᱤᱭᱟᱹ ᱡᱳᱱᱟᱞ ᱯᱟᱦᱴᱟ ᱥᱮᱫ ᱠᱷᱚᱱᱤᱧ ᱞᱟᱹᱭᱮᱜᱼᱟ, ᱯᱨᱮᱥᱤᱰᱮᱱᱴ᱾ ᱟᱵᱚᱣᱟᱜ ᱡᱟᱦᱟᱸ ᱰᱨᱟᱯᱷᱴ ᱠᱚᱯᱤ ᱫᱚ ᱱᱚᱣᱟ ᱯᱩᱨᱟᱹᱴᱟ ᱜᱮ ᱦᱟᱹᱴᱤᱧ ᱟᱠᱟᱱᱟ᱾ ᱟᱨ ᱯᱩᱨᱩᱞᱤᱭᱟᱹ ᱡᱳᱱᱟᱞ ᱨᱮ ᱡᱟᱦᱟᱸ ᱡᱳᱱᱟᱞ ᱜᱨᱩᱯ ᱨᱮ ᱢᱮᱱᱟᱜᱼᱟ, ᱚᱱᱟ ᱦᱚᱸ ᱦᱟᱹᱴᱤᱧ ᱟᱠᱟᱱᱟ᱾ ᱟᱨ ᱡᱮᱞᱟ ᱣᱟᱭᱤᱡ ᱡᱟᱦᱟᱸ ᱜᱨᱩᱯ ᱠᱚ ᱢᱮᱱᱟᱜᱼᱟ, ᱵᱮᱱᱟᱣ ᱟᱠᱟᱫᱟ, ᱡᱚᱛᱚ ᱨᱮᱜᱮ ᱱᱚᱣᱟ ᱟᱵᱚ ᱵᱚ ᱦᱟᱹᱴᱤᱧ ᱟᱠᱟᱫᱼᱟ᱾ ᱚᱱᱟ ᱥᱟᱶᱛᱮ ᱢᱮᱫᱽᱱᱤᱯᱩᱨ ᱞᱟᱹᱜᱤᱫ ᱛᱮᱫᱚ ᱚᱸᱰᱮ ᱪᱷᱳᱴᱩ ᱢᱩᱨᱢᱩ, ᱱᱩᱭ ᱡᱩᱵᱚ ᱯᱨᱮᱥᱤᱰᱮᱱᱴ ᱠᱟᱱ ᱛᱟᱵᱚᱱᱟᱭ, ᱱᱩᱭ ᱴᱷᱮᱡ ᱦᱚᱸ ᱮᱢ ᱦᱩᱭ ᱟᱠᱟᱱᱟ ᱟᱨ ᱩᱱᱤ ᱥᱟᱞᱟᱜ ᱯᱩᱨᱟᱹ ᱯᱟᱨᱥᱚᱱᱟᱞ ᱜᱟᱞᱢᱟᱨᱟᱣ ᱦᱩᱭ ᱟᱠᱟᱱᱟ᱾ ᱩᱱᱤ ᱥᱟᱞᱟᱜ ᱟᱡ ᱮ ᱡᱳᱜᱟᱡᱳᱜᱽ ᱞᱮᱠᱷᱟᱱ ᱜᱮ ᱚᱱᱟ ᱠᱚᱯᱤ ᱫᱚ ᱟᱡ ᱮ ᱵᱟᱰᱟᱭ ᱫᱟᱲᱮᱭᱟᱜᱼᱟ᱾ ᱨᱚᱵᱤᱱ ᱢᱟᱱᱰᱤ ᱟᱵᱚ ᱡᱮᱞᱟ ᱯᱨᱮᱥᱤᱰᱮᱱᱴ ᱠᱟᱱᱟᱭ, ᱩᱱᱤ ᱥᱟᱞᱟᱜ ᱦᱚᱸ ᱤᱧᱤᱧ ᱜᱟᱞᱢᱟᱨᱟᱣ ᱟᱠᱟᱫᱟ ᱟᱨ ᱱᱚᱣᱟ ᱠᱚᱯᱤ ᱥᱮᱭᱟᱨ ᱟᱠᱟᱫ ᱠᱚᱣᱟᱹᱧ᱾ ᱟᱨ ᱥᱮᱭᱟᱨ ᱠᱟᱛᱮ ᱦᱚᱸ ᱱᱩᱠᱩ ᱥᱟᱞᱟᱜ ᱤᱧ ᱜᱟᱞᱢᱟᱨᱟᱣ ᱟᱠᱟᱫᱟ, ᱱᱚᱣᱟ ᱠᱚᱯᱤ ᱟᱯᱮ ᱢᱟ ᱱᱚᱣᱟ ᱡᱚᱛᱚ ᱡᱟᱭᱜᱟ ᱨᱮ ᱮᱢ ᱨᱮᱭᱟᱜ ᱠᱩᱨᱩᱢᱩᱴᱩᱭ ᱛᱟᱵᱚᱱ ᱯᱮ᱾ ᱛᱤᱦᱤᱧ ᱞᱚᱠᱠᱷᱤᱱᱟᱨᱟᱭᱚᱱ ᱦᱮᱢᱵᱨᱚᱢ, ᱡᱟᱦᱟᱸ ᱫᱚ ᱢᱮᱫᱽᱱᱤᱯᱩᱨ ᱨᱮᱱ ᱠᱟᱱ ᱜᱮᱭᱟᱭ, ᱩᱱᱤ ᱥᱟᱞᱟᱜ ᱤᱧ ᱯᱷᱳᱱ ᱛᱮ ᱢᱚᱴᱟᱢᱩᱴᱤ 7 ᱵᱟᱡᱟ ᱠᱷᱚᱱᱟᱜ 7:30 ᱵᱟᱡᱟ ᱤᱧ ᱨᱚᱯᱚᱲ ᱮᱱᱟᱹᱧ᱾ ᱟᱨ ᱩᱱᱤ ᱜᱟᱞᱢᱟᱨᱟᱣ ᱠᱮᱜᱼᱟᱭ, ᱜᱟᱯᱟ ᱩᱱᱤ ᱜᱚᱲᱵᱮᱛᱟ 1 ᱨᱮ ᱚᱱᱟ ᱮᱢᱟᱜ ᱞᱟᱹᱜᱤᱫ ᱛᱮ ᱟᱡ ᱮ ᱪᱤᱱᱛᱟᱹ ᱵᱷᱟᱵᱽᱱᱟ ᱟᱠᱟᱫᱟ ᱡᱮ ᱤᱧ ᱱᱚᱣᱟ ᱠᱚᱯᱤᱧ ᱮᱢᱟ᱾ ᱟᱫᱚ ᱠᱚᱯᱤ ᱫᱚ ᱩᱱᱠᱩ ᱴᱷᱮᱱ ᱥᱮᱴᱮᱨ ᱟᱠᱟᱱ ᱜᱮᱭᱟ᱾ ᱩᱱᱤ ᱦᱚᱭᱛᱳ ᱟᱵᱚᱨᱮᱱ ᱠᱚᱨᱢᱤ ᱠᱚ ᱥᱟᱞᱟᱜ ᱵᱟᱭ ᱡᱳᱜᱟᱡᱳᱜᱽ ᱟᱠᱟᱫ ᱛᱮ ᱩᱱᱤ ᱱᱤᱛᱚᱜ ᱵᱟᱭ ᱧᱟᱢ ᱫᱟᱲᱮ ᱟᱠᱟᱫᱼᱟ, ᱞᱮᱠᱤᱱ ᱟᱡ ᱱᱩᱠᱩ ᱠᱚ ᱥᱟᱞᱟᱜ ᱮ ᱡᱳᱜᱟᱡᱳᱜᱽ ᱞᱮᱠᱷᱟᱱ ᱜᱮ ᱟᱡ ᱮ ᱧᱟᱢ ᱫᱟᱲᱮᱭᱟᱜᱼᱟ᱾ ᱡᱷᱟᱲᱜᱨᱟᱢ ᱡᱮᱞᱟ ᱥᱟᱞᱟᱜ ᱦᱚᱸ ᱨᱚᱯᱚᱲ ᱦᱩᱭ ᱟᱠᱟᱱᱟ, ᱡᱷᱟᱲᱜᱨᱟᱢ ᱡᱮᱞᱟ ᱦᱚᱸᱠᱚ ᱧᱟᱢ ᱠᱟᱫᱟ, ᱵᱟᱸᱠᱩᱲᱟ ᱥᱟᱞᱟᱜ ᱦᱚᱸ, ᱟᱨ ᱯᱩᱨᱩᱞᱤᱭᱟᱹ ᱨᱮᱦᱚᱸ ᱱᱚᱣᱟ ᱠᱚᱯᱤ ᱫᱚ ᱮᱢ ᱪᱟᱞᱟᱜ ᱠᱟᱱ ᱜᱮᱭᱟ ᱠᱚᱱᱴᱤᱱᱤᱭᱩ᱾ ᱛᱮᱦᱮᱧ ᱦᱚᱸ ᱡᱮᱢᱚᱱ ᱨᱚᱜᱷᱩᱱᱟᱛᱷᱯᱩᱨ 2 ᱵᱞᱚᱠ ᱨᱮ ᱮᱢ ᱦᱩᱭ ᱮᱱᱟ᱾ ᱟᱨ ᱡᱟᱦᱟᱸ ᱠᱚ ᱵᱞᱚᱠ ᱱᱤᱛ ᱦᱟᱹᱵᱤᱡ ᱛᱮ ᱤᱧᱟᱹᱜ ᱱᱚᱡᱚᱨ ᱨᱮ ᱵᱟᱝ ᱮᱢ ᱟᱠᱟᱱᱟ, ᱚᱱᱟ ᱵᱞᱚᱠ ᱨᱮᱱ ᱵᱞᱚᱠ ᱯᱨᱮᱥᱤᱰᱮᱱᱴ, ᱥᱮᱠᱨᱮᱴᱟᱨᱤ ᱠᱤᱢᱵᱟ ᱟᱫᱟᱨᱥ ᱣᱤᱝᱥ ᱨᱮᱱ ᱞᱤᱰᱟᱨ ᱠᱚ ᱡᱟᱦᱟᱸᱭ ᱠᱚ ᱢᱮᱱᱟᱜ ᱠᱚᱣᱟ, ᱩᱱᱠᱩ ᱥᱟᱞᱟᱜ ᱨᱚᱯᱚᱲ ᱦᱩᱭᱩᱜ ᱠᱟᱱᱟ᱾ ᱟᱨ ᱱᱚᱣᱟ ᱨᱮ ᱥᱯᱚᱥᱴᱚ ᱵᱷᱟᱵᱽ ᱠᱟᱛᱮ ᱟᱨ ᱱᱚᱣᱟ ᱠᱟᱛᱷᱟ ᱠᱚᱦᱚᱸ ᱩᱱᱠᱩᱧ ᱞᱟᱹᱭ ᱟᱠᱚ ᱠᱟᱱᱟ, ᱡᱟᱦᱟᱸ ᱟᱵᱚᱨᱮᱱ ᱜᱚᱢᱠᱮ ᱱᱚᱣᱟᱭ ᱞᱟᱹᱭ ᱠᱟᱜᱼᱟ ᱡᱮ ᱯᱩᱨᱟᱹ ᱵᱤᱰᱤᱳ ᱦᱩᱭᱩᱜ, ᱳᱥᱤ ᱦᱩᱭᱩᱜ, ᱥᱮ ᱟᱫᱟᱨᱥ ᱡᱟᱦᱟᱸᱭ ᱚᱯᱷᱤᱥᱟᱨ ᱠᱚ ᱦᱩᱭᱩᱜ, ᱡᱮᱢᱚᱱ ᱯᱚᱧᱪᱟᱭᱮᱛ ᱨᱮ ᱡᱩᱫᱤ ᱯᱚᱧᱪᱟᱭᱮᱛ ᱯᱨᱚᱫᱷᱟᱱ, ᱥᱮᱠᱨᱮᱴᱟᱨᱤ ᱠᱤᱢᱵᱟ ᱩᱠᱤᱞ ᱠᱚ ᱥᱟᱞᱟᱜ ᱥᱮ ᱟᱫᱟᱨᱥ ᱡᱟᱦᱟᱸᱭ ᱠᱚ ᱥᱟᱞᱟᱜ ᱚᱱᱠᱟ ᱫᱩᱲᱩᱵ ᱠᱟᱛᱮ ᱡᱩᱫᱤ ᱠᱚ ᱜᱟᱞᱢᱟᱨᱟᱣᱟ, ᱚᱱᱟ ᱯᱨᱚᱛᱷᱚᱢ ᱨᱮᱜᱮ ᱱᱚᱣᱟ ᱠᱟᱛᱷᱟ ᱫᱚ ᱟᱵᱚ ᱵᱚ ᱠᱩᱞᱤ ᱠᱚᱣᱟ ᱡᱮ ᱟᱞᱮᱭᱟᱜ ᱟᱹᱛᱩ ᱥᱚᱢᱟᱡᱽ ᱨᱮ ᱡᱟᱦᱟᱸ ᱥᱟᱢᱟᱡᱤᱠ ᱨᱩᱯ ᱛᱮ ᱡᱟᱦᱟᱸ ᱵᱮᱵᱚᱥᱛᱷᱟ ᱪᱟᱞᱟᱜ ᱠᱟᱱᱟ, ᱱᱚᱣᱟ ᱟᱯᱮ ᱯᱮ ᱵᱟᱰᱟᱭᱟ ᱪᱮ ᱵᱟᱝᱟ? ᱱᱚᱜᱼᱚ ᱱᱟ ᱠᱟᱛᱷᱟ ᱦᱚᱞᱟ ᱡᱟᱦᱟᱸᱭ ᱞᱟᱹᱭ ᱠᱮᱫ ᱛᱟᱵᱚᱱᱟ, ᱚᱱᱟ ᱯᱩᱨᱟᱹ ᱯᱩᱥᱴᱟᱹᱣ ᱫᱷᱟᱨᱟ ᱩᱱᱠᱩᱧ ᱨᱚᱲ ᱜᱟᱞᱢᱟᱨᱟᱣ ᱟᱠᱚ ᱠᱟᱱᱟ ᱟᱨᱤᱧ ᱞᱟᱹᱭ ᱟᱠᱚ ᱠᱟᱱᱟ ᱡᱮ ᱟᱯᱮ ᱱᱚᱣᱟ ᱩᱱᱠᱩ ᱠᱩᱞᱤ ᱠᱚᱯᱮ, ᱡᱩᱫᱤ ᱵᱟᱠᱚ ᱵᱟᱰᱟᱭᱟ ᱛᱟᱦᱞᱮ ᱞᱟᱹᱭ ᱟᱠᱚ ᱯᱮ ᱟᱞᱮᱭᱟᱜ ᱵᱮᱵᱚᱥᱛᱷᱟ ᱫᱚ ᱛᱮᱦᱮᱧ ᱱᱚᱣᱟ ᱢᱟᱹᱡᱷᱤ ᱛᱮ ᱱᱚᱣᱟ ᱯᱚᱨᱤᱪᱟᱞᱤᱛᱚᱜ ᱠᱟᱱᱟ᱾ ᱟᱨ ᱱᱩᱠᱩ ᱫᱚ ᱜᱚᱱᱚᱛᱚᱱᱛᱨᱚ ᱛᱮ ᱵᱟᱠᱚ ᱵᱟᱪᱷᱱᱟᱜ ᱠᱟᱱᱟ, ᱵᱚᱝᱥᱚᱨ ᱯᱚᱨ ᱵᱚᱝᱥᱚ ᱠᱚ ᱦᱤᱡᱩᱜ ᱠᱟᱱᱟ ᱟᱨ ᱢᱚᱱ ᱢᱚᱨᱡᱤ ᱠᱚ ᱠᱟᱹᱢᱤ ᱠᱟᱱᱟ᱾ ᱱᱩᱠᱩ ᱜᱮ ᱛᱤᱦᱤᱧ ᱰᱟᱹᱱ ᱠᱚ ᱩᱰᱩᱝᱮᱫ ᱠᱚᱣᱟ, ᱥᱚᱢᱟᱡᱽ ᱵᱚᱦᱤଷ୍ᱠᱟᱨᱮᱫ ᱠᱚᱣᱟ ᱠᱚ ᱟᱨ ᱚᱥᱟᱵᱷᱟᱵᱤᱠ ᱠᱚ ᱡᱚᱨᱤᱢᱟᱱᱟᱭᱮᱫ ᱠᱚᱣᱟ, ᱡᱟᱦᱟᱸ ᱫᱚ ᱢᱤᱫᱴᱮᱡ ᱜᱩᱱᱰᱟᱜᱟᱨᱫᱤ ᱞᱮᱠᱟ ᱠᱟᱹᱢᱤ ᱪᱟᱞᱟᱜ ᱠᱟᱱᱟ᱾ ᱱᱚᱣᱟ ᱠᱟᱛᱷᱟ ᱩᱱᱤ ᱯᱩᱥᱴᱟᱹᱣ ᱞᱟᱹᱭ ᱵᱷᱤᱲᱟᱹᱣᱟᱭ ᱯᱮ᱾ ᱡᱚᱠᱷᱚᱱ ᱜᱮ ᱱᱚᱝᱠᱟᱱᱟᱜ ᱠᱟᱛᱷᱟ ᱞᱟᱹᱭ ᱯᱩᱨᱟᱹᱣ ᱦᱩᱭᱩᱜᱼᱟ ᱟᱨ ᱩᱱᱤ ᱢᱮᱛᱟᱭ ᱞᱟᱜᱟᱜ ᱡᱮ ᱱᱚᱣᱟ ᱫᱚ ᱟᱯᱮᱭᱟᱜ ᱫᱟᱭᱤᱛᱛᱚ ᱠᱟᱱᱟ, ᱱᱚᱣᱟ ᱡᱮ ᱯᱩᱨᱟᱹ ᱚᱱᱟ ᱨᱮᱭᱟᱜ ᱯᱚᱫᱚᱠᱷᱮᱯ ᱦᱟᱛᱟᱣ, ᱠᱟᱨᱚᱱ ᱚᱱᱟ ᱫᱚ ᱥᱚᱝᱵᱤᱫᱷᱟᱱ ᱟᱨ ᱠᱟᱹᱱᱩᱱ ᱨᱮᱭᱟᱜ ᱢᱟᱢᱞᱟ ᱠᱟᱱᱟ᱾ ᱛᱚᱠᱷᱚᱱ ᱜᱮ ᱩᱱᱠᱩ ᱦᱟᱸᱜ ᱚᱱᱟ ᱛᱟᱞᱟ ᱨᱮᱜᱮ ᱦᱟᱸᱜ ᱩᱱᱠᱩ ᱠᱟᱛᱷᱟ ᱠᱚ ᱯᱨᱟᱭ ᱡᱟᱦᱟᱸ ᱴᱷᱮᱱ ᱧᱮᱞᱚᱜᱚᱜ ᱠᱟᱱᱟ, ᱩᱱᱠᱩ ᱠᱚ ᱞᱟᱹᱭᱟ ᱡᱮ ᱟᱯᱮ ᱟᱞᱮ ᱯᱨᱚᱥᱟᱥᱚᱱ ᱴᱷᱮᱱ ᱱᱚᱣᱟ ᱞᱤᱠᱷᱤᱛᱚ ᱟᱠᱟᱨ ᱨᱮ ᱟᱞᱮ ᱵᱟᱰᱟᱭ ᱦᱚᱪᱚ ᱞᱮᱯᱮ᱾ ᱱᱚᱣᱟ ᱠᱟᱛᱷᱟ ᱡᱚᱠᱷᱚᱱ ᱠᱚ ᱞᱟᱹᱭᱟ, ᱛᱚᱠᱷᱚᱱ ᱟᱵᱚ ᱵᱚ ᱞᱟᱹᱭᱟ ᱡᱮ ᱟᱞᱮ ᱞᱤᱠᱷᱤᱛᱚ ᱟᱠᱟᱨ ᱞᱮ ᱮᱢᱮᱫ ᱨᱮᱦᱚᱸ, ᱡᱟᱦᱟᱸ ᱡᱟᱦᱟᱸ ᱡᱟᱭᱜᱟ ᱠᱚᱨᱮ, ᱚᱸᱰᱮ ᱟᱞᱮ ᱥᱟᱢᱟᱡᱤᱠ ᱢᱮᱴᱟᱨ ᱢᱮᱱ ᱠᱟᱛᱮ ᱟᱞᱮ ᱯᱮ ᱤᱭᱟᱹᱭᱮᱫ ᱞᱮᱭᱟ, ᱢᱟᱱᱮ ᱮᱵᱷᱚᱭᱮᱰ ᱮᱫ ᱞᱮᱭᱟ ᱡᱮ ᱱᱚᱣᱟ ᱫᱚ ᱟᱯᱮᱭᱟᱜ ᱥᱟᱢᱟᱡᱤᱠ ᱢᱮᱴᱟᱨ ᱠᱟᱱᱟ, ᱥᱟᱢᱟᱡᱤᱠ ᱨᱩᱯ ᱛᱮ ᱵᱤᱪᱟᱹᱨ ᱯᱮ᱾ ᱢᱮᱱᱠᱷᱟᱱ ᱩᱱᱠᱩ ᱡᱚᱦᱚᱜ ᱩᱱᱠᱩ ᱠᱟᱣᱩᱱᱴᱟᱨ ᱠᱟᱛᱮ ᱩᱱᱠᱩ ᱢᱮᱛᱟ ᱠᱚ ᱞᱟᱜᱟᱜᱼᱟ ᱡᱮ ᱱᱚᱣᱟ ᱫᱚ ᱥᱟᱢᱟᱡᱤᱠ ᱢᱮᱴᱟᱨ ᱵᱟᱝ ᱠᱟᱱᱟ, ᱱᱚᱣᱟ ᱫᱚ ᱠᱨᱤᱢᱤᱱᱟᱞ ᱢᱮᱴᱟᱨ ᱠᱟᱱᱟ, ᱥᱟᱝᱵᱤᱫᱷᱟᱱᱤᱠ ᱟᱨ ᱢᱟᱱᱚᱵᱟᱫᱷᱤᱠᱟᱨ ᱨᱮᱭᱟᱜ ᱢᱮᱴᱟᱨ ᱠᱟᱱᱟ᱾ ᱱᱚᱣᱟ ᱟᱯᱮ ᱫᱟᱭᱤᱛᱛᱚ ᱠᱮ ᱥᱟᱛᱷ ᱱᱚᱣᱟ ᱨᱮᱭᱟᱜ ᱠᱟᱹᱱᱩᱱᱤ ᱠᱟᱨᱵᱟᱭ ᱦᱩᱭᱩᱜ ᱫᱚᱨᱠᱟᱨ ᱠᱟᱱᱟ᱾ ᱱᱚᱣᱟ ᱡᱟᱦᱟᱸ ᱛᱤᱱᱟᱹᱜ ᱡᱟᱦᱟᱸ ᱡᱟᱭᱜᱟ ᱠᱚᱨᱮ ᱦᱩᱭ ᱟᱠᱟᱱᱟ, ᱵᱟᱝ ᱦᱩᱭ ᱟᱠᱟᱱᱟ, ᱡᱚᱛᱚ ᱱᱚᱣᱟ ᱯᱩᱥᱴᱟᱹᱣ ᱫᱷᱟᱨᱟ ᱱᱚᱣᱟ ᱠᱚᱧ ᱞᱟᱹᱭ ᱟᱠᱚ ᱠᱟᱱᱟ᱾ ᱟᱫᱚ ᱚᱨᱩᱱ ᱵᱟᱹᱵᱩ ᱤᱧᱟᱹᱜ ᱠᱟᱛᱷᱟᱭ ᱟᱸᱡᱚᱢᱮᱜᱼᱟ, ᱡᱩᱫᱤ ᱵᱟᱭ ᱧᱟᱢ ᱠᱟᱜ ᱠᱷᱟᱡ ᱦᱳᱣᱟᱴᱥᱮᱯ ᱱᱟᱢᱵᱟᱨ ᱡᱟᱦᱟᱸ ᱠᱟᱱ ᱛᱟᱭᱟ, ᱟᱡ ᱤᱧᱮ ᱵᱷᱮᱡᱟᱣᱟᱹᱧ ᱢᱟ, ᱤᱧ ᱩᱱᱤ ᱜᱟᱯᱟ ᱠᱚᱯᱤᱧ ᱵᱷᱮᱡᱟᱣᱟᱭᱟ, ᱱᱚᱣᱟ ᱡᱟᱦᱟᱸ ᱟᱵᱚᱣᱟᱜ ᱥᱟᱦᱮᱵᱟᱜ ᱰᱨᱟᱯᱷᱴ ᱠᱚᱯᱤ᱾ ᱟᱫᱚ ᱢᱟ ᱱᱚᱣᱟ ᱠᱷᱚᱵᱚᱨ ᱫᱚ ᱤᱧ ᱡᱚᱛᱚ ᱥᱮᱫ ᱜᱤᱧ ᱥᱮᱭᱟᱨ ᱟᱠᱟᱫ ᱜᱮᱭᱟ, ᱮᱱᱛᱮ ᱨᱮᱦᱚᱸ ᱡᱩᱫᱤ ᱵᱟᱭ ᱧᱟᱢ ᱠᱟᱜ ᱠᱷᱟᱡ ᱤᱧ ᱯᱟᱨᱥᱚᱱᱟᱞ ᱵᱷᱟᱵ ᱠᱟᱛᱮᱧ ᱵᱷᱮᱡᱟᱣᱟᱭᱟ᱾ ᱢᱟ ᱥᱟᱱᱟᱢ ᱠᱚ ᱡᱚᱦᱟᱨ᱾ ᱦᱮᱸ ᱥᱮᱨ, ᱡᱚᱦᱟᱨ ᱜᱮ᱾ ᱦᱮᱸ ᱥᱮᱨ, ᱡᱚᱦᱟᱨ ᱜᱮ᱾ ᱜᱚᱱᱮᱥ ᱵᱟᱹᱵᱩ ᱡᱟᱦᱟᱸᱭ ᱞᱟᱹᱭ ᱠᱮᱜᱼᱟ, ᱴᱷᱤᱠ ᱠᱟᱛᱷᱟ ᱠᱟᱱ ᱜᱮᱭᱟ᱾ ᱟᱞᱮ ᱱᱩᱭ ᱪᱷᱳᱴᱳ ᱢᱩᱨᱢᱩ ᱥᱟᱞᱟᱜ ᱡᱳᱜᱟᱡᱳᱜᱽ ᱨᱮ ᱵᱟᱹᱧ ᱧᱟᱢ ᱠᱟᱱᱟ ᱛᱮᱦᱮᱧ᱾ ᱦᱚᱞᱟ ᱦᱚᱸ ᱚᱱᱠᱟ ᱡᱳᱜᱟᱡᱳᱜᱽ ᱨᱮ ᱵᱟᱹᱧ ᱧᱟᱢ ᱠᱟᱫ ᱠᱷᱟᱹᱛᱤᱨ ᱛᱮ ᱨᱚᱯᱚᱲ ᱵᱟᱝ ᱦᱩᱭ ᱠᱟᱱᱟ, ᱵᱟᱠᱷᱟᱱ ᱫᱚ ᱩᱱᱤ ᱴᱷᱮᱱ ᱜᱤᱧ ᱧᱟᱢᱟ᱾ ᱟᱨ ᱨᱚᱵᱤᱱ ᱠᱩᱢᱟᱨ ᱢᱟᱱᱰᱤ ᱴᱷᱮᱱ ᱦᱚᱸ ᱧᱟᱢᱚᱜᱼᱟ᱾ ᱵᱮᱥᱤᱨ ᱵᱷᱟᱜᱽ ᱡᱳᱜᱟᱡᱳᱜᱽ ᱫᱚ ᱪᱷᱳᱴᱳ ᱢᱩᱨᱢᱩ ᱴᱷᱮᱱ ᱡᱳᱜᱟᱡᱳᱜᱽ ᱦᱩᱭᱩᱜᱼᱟ, ᱢᱤᱫᱴᱟᱝ ᱵᱞᱚᱠ ᱨᱮᱱ ᱠᱟᱱᱟᱞᱤᱧ᱾ ᱛᱚ ᱴᱷᱤᱠ ᱜᱮᱭᱟ ᱜᱚᱱᱮᱥ ᱵᱟᱹᱵᱩ, ᱦᱮᱸ ᱧᱟᱢ ᱜᱮᱭᱟᱞᱮ, ᱤᱧ ᱦᱚᱧ ᱧᱟᱢ ᱜᱮᱭᱟ᱾ ᱛᱚ ᱪᱷᱳᱴᱳ ᱢᱩᱨᱢᱩ, ᱤᱧ ᱱᱚᱣᱟ ᱫᱚ ᱪᱮᱥᱴᱟᱭᱟᱞᱤᱧ ᱠᱷᱩᱵ ᱞᱚᱜᱚᱱ ᱧᱚᱜ ᱮᱢ᱾ ᱟᱫᱚ ᱤᱧ ᱜᱮ ᱠᱟᱹᱴᱤᱡ, ᱩᱱᱤ ᱫᱚ ᱠᱟᱹᱴᱤᱡ ᱥᱚᱨᱤᱨ ᱚᱥᱩᱥᱛᱷᱚ ᱨᱮ ᱵᱟᱨᱥᱤᱧ ᱜᱟᱱᱮ ᱛᱟᱦᱮᱸ ᱠᱟᱱᱟ᱾ ᱟᱫᱚ ᱤᱧ ᱜᱮ ᱡᱳᱨ ᱧᱚᱜ ᱪᱷᱩᱴᱟᱹᱣ ᱛᱮ ᱞᱟᱜᱟᱣ ᱟᱹᱧᱟᱹ᱾ ᱦᱮᱸ, ᱛᱚ ᱱᱤᱭᱟᱹ ᱠᱟᱛᱷᱟ ᱠᱟᱱ ᱜᱮᱭᱟ, ᱢᱟ ᱡᱚᱦᱟᱨ ᱜᱮ᱾ ᱴᱷᱤᱠ ᱜᱮᱭᱟ ᱢᱟ᱾ ᱟᱪᱪᱷᱟ ᱚᱨᱩᱱ ᱢᱟᱱᱰᱤ, ᱟᱢᱟᱜ ᱦᱳᱣᱟᱴᱥᱮᱯ ᱱᱚᱢᱵᱚᱨ ᱱᱤᱛ ᱜᱮ ᱞᱟᱹᱭ ᱢᱮᱥᱮ᱾ ᱦᱳᱣᱟᱴᱥᱮᱯ ᱱᱟᱢᱵᱟᱨ ᱤᱧᱟᱹᱜ ᱚᱱᱟ 800 800 110 880 111, 110 110 5955᱾ 5955᱾ ᱢᱤᱫ ᱫᱚᱢ ᱮᱛᱚᱦᱚᱵ ᱠᱷᱚᱱᱤᱧ ᱢᱮᱱᱫᱟ᱾ ᱦᱮᱸ᱾ 8001105955᱾ ᱦᱮᱸ, 5955, ᱦᱮᱸ, ᱴᱷᱤᱠ᱾ ᱴᱷᱤᱠ ᱜᱮᱭᱟ᱾ ᱴᱷᱤᱠ ᱜᱮᱭᱟ, ᱴᱷᱤᱠ᱾ ᱡᱚᱦᱟᱨ ᱛᱟᱵᱚ, ᱚᱨᱩᱱ ᱢᱟᱨᱰᱤ ᱜᱚᱢᱠᱮ ᱛᱤᱠᱤᱱᱟᱜ ᱨᱤᱯᱳᱨᱴ ᱪᱮᱛᱟᱱ ᱨᱮ ᱥᱟᱦᱮᱵᱽ ᱛᱤᱠᱤᱱ ᱡᱟᱦᱟᱸ ᱠᱩᱠᱞᱤ ᱠᱤᱱ ᱥᱟᱢᱟᱝ ᱞᱮᱫᱼᱟ, ᱚᱱᱟ ᱱᱤᱛᱚᱜ ᱵᱚ ᱠᱞᱤᱭᱟᱨ ᱠᱮᱜᱼᱟ᱾ ᱯᱩᱨᱩᱞᱤᱭᱟᱹ ᱡᱳᱱᱟᱞ ᱦᱮᱰ ᱜᱚᱢᱠᱮ ᱛᱟᱵᱚ ᱟᱨ ᱣᱟᱨᱠᱤᱝ ᱯᱨᱮᱥᱤᱰᱮᱱᱴ ᱳᱭᱮᱥᱴ ᱵᱮᱝᱜᱚᱞ ᱯᱟᱦᱴᱟ ᱠᱷᱚᱱ᱾ ᱟᱫᱚ ᱢᱟ, ᱜᱚᱢᱠᱮ ᱛᱤᱠᱤᱱᱟᱜ ᱠᱟᱛᱷᱟ ᱞᱮᱠᱟ ᱛᱮᱫᱚ ᱥᱟᱹᱨᱤᱜᱮ ᱟᱹᱰᱤ ᱥᱞᱳ ᱵᱚ ᱠᱟᱹᱢᱤ ᱠᱟᱱᱟ᱾ ᱢᱮᱱᱠᱷᱟᱱ ᱱᱚᱣᱟ ᱨᱮ ᱟᱵᱚ ᱥᱯᱤᱰ ᱵᱟᱲᱦᱟᱣ ᱨᱮᱱᱟᱜ ᱜᱚᱢᱠᱮ ᱛᱤᱠᱤᱱᱟᱜ ᱢᱮᱱ᱾ ᱟᱨ ᱢᱤᱫᱴᱟᱝ ᱢᱟᱨᱟᱝ ᱠᱟᱛᱷᱟ ᱱᱚᱣᱟ ᱜᱚᱢᱠᱮ ᱛᱤᱠᱤᱱ ᱠᱤᱱ ᱢᱮᱱ ᱠᱮᱫ ᱛᱟᱵᱚᱱᱟ ᱡᱮ ᱱᱮᱛᱟ ᱨᱮᱱᱟᱜ ᱡᱟᱦᱟᱸ ᱚᱵᱷᱟᱵᱽ ᱠᱟᱛᱷᱟ ᱪᱮᱛᱟᱱ ᱨᱮ, ᱡᱮ ᱯᱨᱚᱛᱮᱠ ᱯᱚᱧᱪᱟᱭᱮᱛ ᱨᱮ ᱟᱵᱚ ᱥᱮᱸᱜᱮᱞ ᱥᱮᱱᱟ, ᱥᱮᱸᱜᱮᱞ ᱠᱮᱯᱴᱮᱱ, ᱥᱮᱸᱜᱮᱞ ᱯᱟᱨᱜᱟᱱᱟ, ᱥᱮᱸᱜᱮᱞ ᱯᱚᱨᱤᱵᱟᱨ ᱠᱚ ᱟᱵᱚ ᱵᱚ ᱧᱟᱢ ᱚᱰᱚᱠ ᱠᱚᱣᱟ᱾ ᱢᱮᱱᱠᱷᱟᱱ ᱜᱚᱢᱠᱮ ᱛᱤᱠᱤᱱᱟᱜ ᱠᱟᱛᱷᱟ ᱛᱟᱵᱚ ᱱᱤᱛᱚᱜ ᱵᱚ ᱟᱸᱡᱚᱢ ᱠᱮᱜᱼᱟ ᱡᱮ ᱥᱟᱸᱜᱮ ᱦᱚᱲ ᱫᱚ ᱱᱤᱛᱚᱜ ᱵᱩᱡᱷᱟᱹᱣ ᱨᱮ ᱵᱟᱠᱚ ᱦᱤᱡᱩᱜᱼᱟ᱾ ᱢᱮᱱᱠᱷᱟᱱ ᱵᱩᱫᱷᱤ ᱵᱤᱪᱟᱹᱨ ᱵᱟᱰᱟᱭᱟᱱ ᱦᱚᱲ, ᱟᱹᱠᱤᱞ ᱜᱮᱭᱟᱱ ᱫᱷᱟᱨᱟ ᱦᱚᱲ, ᱵᱟᱝ ᱵᱩᱞᱩᱜ ᱦᱚᱲ, ᱟᱵᱚ ᱢᱤᱫᱴᱟᱝ ᱟᱹᱛᱩ ᱠᱷᱚᱱ ᱢᱤᱫ ᱵᱟᱨ ᱦᱚᱲ ᱴᱟᱨᱜᱮᱴ ᱠᱟᱛᱮ, ᱵᱩᱡᱷᱟᱹᱣ ᱠᱟᱛᱮ ᱩᱱᱠᱩ ᱟᱵᱚ ᱱᱚᱛᱮ ᱵᱚ ᱚᱨ ᱛᱩᱫ ᱟᱹᱜᱩ ᱠᱚᱣᱟ᱾ ᱟᱫᱚ ᱴᱷᱤᱠᱟ ᱛᱟᱵᱚᱱ ᱢᱟ, ᱚᱨᱩᱱ ᱢᱟᱨᱰᱤ ᱜᱚᱢᱠᱮ ᱛᱤᱠᱤᱱᱟᱜ ᱨᱤᱯᱳᱨᱴ ᱛᱟᱭᱚᱢ ᱛᱟᱭᱚᱢ ᱛᱮ ᱟᱵᱚᱨᱮᱱ ᱥᱟᱸᱜᱮ ᱱᱮᱛᱟ ᱟᱵᱚ ᱢᱮᱱᱟᱜ ᱵᱚᱱᱟ, ᱥᱚᱢᱚᱭ ᱢᱮᱱᱟᱜᱼᱟ, ᱢᱟ ᱟᱯᱮ ᱠᱚᱣᱟᱜ ᱠᱟᱛᱷᱟ ᱦᱚᱸᱵᱚ ᱟᱸᱡᱚᱢᱟ᱾ ᱟᱫᱚ ᱜᱚᱢᱠᱮ ᱠᱚ ᱛᱟᱵᱚ ᱢᱟ, ᱜᱚᱢᱠᱮ ᱛᱤᱠᱤᱱᱟᱜ ᱠᱟᱛᱷᱟ ᱵᱚ ᱟᱸᱡᱚᱢ ᱠᱟᱜ ᱠᱟᱱᱟ, ᱚᱱᱟ ᱪᱮᱛᱟᱱ ᱨᱮᱵᱚ ᱟᱸᱡᱚᱢ ᱠᱮᱜᱼᱟ ᱥᱮ ᱵᱟᱝᱟ, ᱡᱟᱦᱟᱱᱟᱜ ᱯᱨᱚᱛᱤᱠᱨᱤᱭᱟ ᱦᱚᱸ ᱵᱟᱵᱚᱱ ᱨᱚᱲᱟ᱾ ᱟᱵᱚᱣᱟᱜ ᱠᱟᱹᱢᱤ ᱨᱮᱱᱟᱜ ᱡᱟᱦᱟᱸ ᱨᱤᱯᱳᱨᱴ, ᱥᱮᱸᱜᱮᱞ ᱯᱷᱟᱸᱰ ᱠᱟᱛᱷᱟ, ᱥᱮᱸᱜᱮᱞ ᱯᱷᱟᱸᱰ ᱠᱟᱛᱷᱟ ᱥᱟᱞᱟᱜ ᱛᱮ ᱥᱳᱥᱟᱞ ᱢᱤᱰᱤᱭᱟ ᱨᱮᱱᱟᱜ ᱠᱟᱛᱷᱟ ᱦᱚᱸ ᱪᱮᱫ ᱦᱚᱸ ᱵᱟᱵᱚᱱ ᱨᱚᱲᱟ᱾ ᱡᱟᱦᱟᱸ ᱯᱷᱚᱞ ᱨᱮ ᱜᱚᱢᱠᱮ ᱛᱤᱠᱤᱱᱟᱜ ᱠᱟᱛᱷᱟ ᱥᱟᱹᱨᱤᱜᱮ ᱟᱹᱰᱤ ᱥᱚᱞᱚ ᱨᱮ ᱢᱮᱱᱟᱜ ᱵᱚᱱᱟ᱾ ᱢᱟᱭᱟᱢ ᱠᱚᱦᱚᱸ ᱫᱟᱜ ᱪᱟᱵᱟᱭᱮᱱ ᱞᱮᱠᱟ᱾ ᱟᱫᱚ ᱱᱚᱣᱟ ᱜᱚᱢᱠᱮ ᱛᱤᱠᱤᱱᱟᱜ ᱠᱟᱛᱷᱟ ᱟᱵᱚ ᱟᱹᱰᱤ ᱜᱟᱹᱦᱤᱨ ᱛᱮ ᱱᱚᱣᱟ ᱵᱤᱪᱟᱹᱨ ᱦᱩᱭᱩᱜᱼᱟ᱾ ᱜᱚᱢᱠᱮ ᱛᱤᱠᱤᱱ ᱡᱟᱦᱟᱸ ᱠᱤᱱ ᱢᱮᱱ ᱠᱮᱫ ᱛᱟᱵᱚᱱᱟ ᱡᱮ ᱡᱚᱛᱚᱣᱟᱜ ᱠᱚ ᱨᱮᱡ ᱪᱟᱵᱟ ᱵᱚᱱ ᱜᱮᱭᱟ, ᱡᱩᱫᱤ ᱛᱮᱦᱮᱧ ᱵᱟᱵᱚᱱ ᱡᱩᱢᱤᱫᱚᱜᱼᱟ᱾ ᱡᱩᱢᱤᱫᱚᱜ ᱞᱟᱹᱜᱤᱫ ᱡᱩᱫᱤ ᱟᱵᱚᱣᱟᱜ ᱢᱟᱹᱡᱷᱤ ᱯᱟᱨᱜᱟᱱᱟ ᱡᱟᱦᱟᱸ ᱵᱮᱵᱚᱥᱛᱷᱟ, ᱟᱹᱫᱤᱵᱟᱹᱥᱤ ᱥᱚᱥᱟᱥᱚᱱ ᱥᱤᱥᱴᱮᱢ ᱵᱟᱵᱚᱱ ᱥᱩᱫᱷᱟᱹᱨᱟ, ᱱᱤᱥᱟᱹ ᱵᱟᱵᱚᱱ ᱪᱟᱵᱟᱭᱟ, ᱵᱷᱳᱴ ᱠᱤᱨᱤᱧ ᱟᱹᱠᱷᱨᱤᱧ ᱵᱟᱵᱚᱱ ᱵᱚᱱᱫᱚᱭᱟ, ᱢᱚᱦᱤᱞᱟ ᱥᱚᱥᱚᱠᱛᱤᱠᱚᱨᱚᱱ ᱵᱟᱵᱚᱱ ᱦᱩᱭᱟ, ᱚᱞ ᱯᱟᱲᱦᱟᱣ ᱪᱟᱹᱠᱨᱤ ᱱᱩᱠᱨᱤ ᱦᱚᱲ ᱛᱮᱦᱮᱧ ᱥᱚᱢᱟᱡᱽ ᱢᱟᱢᱞᱟ ᱨᱮ ᱛᱮᱦᱮᱧ ᱵᱟᱠᱚ ᱵᱤᱪᱟᱹᱨᱟ, ᱮᱱᱠᱷᱟᱱ ᱡᱚᱛᱚᱣᱟᱜ ᱠᱚ ᱨᱮᱡ ᱪᱟᱵᱟ ᱵᱚᱱ ᱜᱮᱭᱟ᱾ ᱟᱫᱚ ᱚᱱᱟᱛᱮ ᱛᱮᱦᱮᱧ ᱡᱟᱦᱟᱸ ᱢᱚᱬᱮ ᱜᱚᱴᱟᱝ ᱯᱚᱭᱮᱱᱴ ᱪᱮᱛᱟᱱ ᱨᱮᱦᱚᱸ ᱥᱚᱢᱟᱡᱽ ᱥᱩᱫᱷᱟᱹᱨ ᱠᱟᱛᱷᱟ ᱟᱵᱚ ᱥᱟᱦᱮᱵᱽ ᱛᱟᱹᱠᱤᱱ ᱠᱤᱱ ᱫᱚᱦᱚ ᱠᱮᱜᱼᱟ, ᱛᱚ ᱱᱚᱣᱟ ᱪᱮᱛᱟᱱ ᱠᱚᱨᱮ ᱦᱚᱸ ᱛᱮᱦᱮᱧ ᱟᱵᱚ ᱠᱚᱣᱟᱜ ᱠᱟᱛᱷᱟ ᱦᱩᱱᱟᱹᱝ ᱨᱚᱲᱚᱜᱚᱜ ᱫᱚᱨᱠᱟᱨ, ᱡᱮᱦᱮᱛᱩ ᱥᱟᱸᱜᱮ ᱱᱮᱛᱟ ᱢᱮᱱᱟᱜ ᱵᱚᱱᱟ᱾ ᱱᱤᱛᱚᱜ ᱫᱚ ᱜᱚᱢᱠᱮ ᱛᱤᱠᱤᱱ ᱱᱟᱣᱟ ᱱᱟᱣᱟ ᱩᱯᱟᱹᱭ ᱜᱮᱠᱤᱱ ᱞᱟᱹᱭ ᱟᱵᱚᱱ ᱠᱟᱱᱟ, ᱵᱤᱪᱟᱹᱨ ᱞᱮᱠᱟᱛᱮ ᱠᱟᱛᱷᱟ ᱟᱵᱚ ᱴᱷᱮᱱ ᱠᱤᱱ ᱥᱟᱢᱟᱝ ᱮᱜᱼᱟ᱾ ᱢᱮᱱᱠᱷᱟᱱ ᱱᱤᱛᱤ ᱟᱨ ᱨᱚᱱᱱᱤᱛᱤ, ᱠᱟᱹᱢᱤ ᱦᱚᱨᱟ ᱟᱨ ᱴᱟᱨᱜᱮᱴ, ᱵᱩᱫᱷᱤ ᱵᱤᱪᱟᱹᱨ ᱢᱟ ᱟᱹᱰᱤ ᱜᱟᱱ ᱠᱤᱱ ᱮᱢ ᱟᱠᱟᱣᱟᱫ ᱵᱚᱱ ᱜᱮᱭᱟ ᱛᱚ᱾ ᱟᱫᱚ ᱢᱟ ᱛᱟᱵᱚ ᱚᱱᱟ ᱠᱚ ᱪᱮᱛᱟᱱ ᱨᱮᱜᱮ ᱟᱵᱚ ᱦᱚᱸ ᱩᱭᱦᱟᱹᱨᱚᱜ ᱫᱚᱨᱠᱟᱨ᱾ ᱟᱨ ᱱᱚᱝᱠᱟᱱᱟᱜ ᱵᱩᱫᱷᱤ ᱵᱤᱪᱟᱹᱨ, ᱠᱟᱹᱢᱤ ᱦᱚᱨᱟ, ᱴᱟᱨᱜᱮᱴ, ᱱᱤᱛᱤ ᱨᱚᱱᱱᱤᱛᱤ ᱠᱚᱫᱚ ᱪᱤᱞᱤ ᱴᱷᱮᱱ ᱦᱚᱸ ᱵᱟᱹᱪᱩᱜ ᱟᱱᱟ᱾ ᱴᱟᱭᱤᱢ ᱯᱟᱥ, ᱟᱹᱰᱤᱜᱟᱱ ᱥᱟᱢᱟᱡᱤᱠ ᱥᱚᱝᱜᱚᱴᱷᱚᱱ, ᱨᱟᱡᱽᱱᱤᱛᱤᱠ ᱥᱚᱝᱜᱚᱴᱷᱚᱱ ᱨᱤᱱ ᱟᱹᱭᱩᱨᱤᱭᱟᱹ ᱠᱚ ᱢᱮᱱᱟᱜ ᱠᱚᱣᱟ᱾ ᱛᱮᱦᱮᱧ ᱟᱵᱚ ᱴᱷᱮᱱ ᱜᱮ, ᱟᱵᱚ ᱜᱮ ᱱᱚᱣᱟ ᱵᱚ ᱫᱟᱲᱮᱭᱟᱜᱼᱟ᱾ ᱟᱫᱚ ᱱᱚᱜᱼᱚᱭ ᱡᱟᱦᱟᱸ ᱵᱚ ᱥᱚᱞᱚᱜ ᱠᱟᱱ, ᱠᱟᱹᱢᱤ ᱛᱮᱦᱚᱸ ᱥᱚᱞᱚ, ᱨᱤᱯᱳᱨᱴ ᱠᱚ, ᱠᱟᱛᱷᱟ ᱠᱚ, ᱵᱤᱪᱟᱹᱨ ᱮᱢᱚᱜ ᱠᱚ, ᱥᱳᱥᱟᱞ ᱢᱤᱰᱤᱭᱟ ᱨᱤᱯᱳᱨᱴ ᱠᱚ, ᱥᱮᱸᱜᱮᱞ ᱯᱷᱟᱱᱰ ᱨᱤᱯᱳᱨᱴ ᱠᱚ ᱦᱚᱸ ᱡᱚᱛᱚᱣᱟᱜ ᱨᱮ ᱥᱚᱞᱚ᱾ ᱟᱫᱚ ᱱᱚᱣᱟ ᱠᱚᱦᱚᱸ ᱛᱮᱦᱮᱧ ᱡᱚᱛᱚᱣᱟᱜ ᱨᱮᱫᱚ ᱥᱚᱞᱚᱜ ᱵᱟᱭ ᱫᱚᱨᱠᱟᱨ᱾ ᱵᱩᱫᱷᱤ ᱟᱨ ᱵᱤᱪᱟᱹᱨ ᱡᱟᱦᱟᱸ ᱛᱤᱱᱟᱹᱜ ᱜᱚᱢᱠᱮ ᱛᱤᱠᱤᱱ ᱴᱷᱮᱱ ᱠᱷᱚᱱ ᱟᱵᱚ ᱵᱚ ᱟᱨᱡᱟᱣ ᱫᱟᱲᱮ ᱠᱟᱣᱫᱟ ᱜᱮᱭᱟᱱ ᱞᱮᱠᱟᱛᱮ ᱥᱚᱢᱟᱡᱽ ᱵᱟᱧᱪᱟᱣ ᱞᱟᱹᱜᱤᱫ, ᱚᱱᱟ ᱟᱵᱚ ᱩᱯᱚᱡᱳᱜᱽ ᱫᱚᱨᱠᱟᱨ᱾ ᱟᱨ ᱱᱚᱣᱟ ᱡᱩᱢ ᱨᱮ ᱚᱱᱟ ᱛᱤᱱᱟᱹᱜ ᱵᱚ ᱪᱟᱨᱪᱟᱭᱟ, ᱛᱤᱱᱟᱹᱜ ᱵᱚ ᱨᱚᱲᱟ, ᱩᱱᱟᱹᱜ ᱵᱚᱦᱚᱜ ᱞᱟᱥᱮᱨ ᱛᱟᱦᱮᱱ ᱜᱮᱭᱟ᱾ ᱥᱮᱸᱜᱮᱞ ᱢᱟᱱᱮ ᱡᱟᱦᱟᱸ ᱜᱚᱢᱠᱮ ᱛᱤᱠᱤᱱ ᱠᱤᱱ ᱢᱮᱱ ᱠᱮᱜᱼᱟ ᱮᱱᱟᱨᱡᱤ, ᱱᱚᱣᱟ ᱟᱹᱰᱤ ᱢᱟᱨᱟᱝ ᱥᱚᱠᱛᱤ ᱞᱮᱠᱟ ᱟᱯᱱᱟᱨᱟᱜ ᱢᱚᱱᱮ ᱨᱮ ᱱᱚᱣᱟ ᱡᱩᱢ ᱨᱮ ᱡᱩᱲᱟᱹᱭ ᱛᱮᱜᱮ, ᱨᱚᱲ ᱛᱮᱜᱮ ᱧᱟᱢᱚᱜᱼᱟ᱾ ᱟᱫᱚ ᱥᱚᱢᱚᱭ ᱛᱟᱵᱚ ᱟᱵᱚ ᱟᱹᱰᱤ ᱵᱮᱢᱚᱛᱞᱚᱵ ᱯᱷᱟᱞᱛᱩ ᱛᱮᱵᱚ ᱯᱟᱨᱚᱢ ᱦᱚᱪᱚᱭᱮᱜᱼᱟ᱾ 2 ᱜᱷᱚᱱᱴᱟ ᱥᱚᱢᱚᱭ ᱫᱚ ᱟᱵᱚ ᱱᱚᱣᱟ ᱠᱞᱟᱥ ᱠᱟᱱ ᱛᱟᱵᱚᱱᱟ, ᱴᱨᱮᱱᱤᱝ ᱦᱚᱸ ᱠᱟᱱ ᱛᱟᱵᱚᱱᱟ, ᱞᱟᱥᱮᱨᱚᱜ ᱦᱚᱸ ᱢᱤᱫᱴᱟᱝ ᱱᱚᱣᱟ ᱯᱞᱟᱴᱯᱷᱚᱨᱢ ᱠᱟᱱ ᱛᱟᱵᱚᱱᱟ, ᱥᱚᱢᱟᱡᱽ ᱥᱩᱫᱷᱟᱹᱨ ᱨᱮᱱᱟᱜ ᱢᱤᱫᱴᱟᱝ ᱥᱚᱝᱵᱤᱫᱷᱟᱱ ᱢᱟᱱᱮ ᱯᱟᱨᱞᱟᱢᱮᱱᱴ ᱦᱚᱸ ᱠᱟᱱ ᱛᱟᱵᱚᱱᱟ᱾ ᱟᱫᱚ ᱱᱚᱣᱟ ᱨᱮ ᱯᱟᱨᱞᱟᱢᱮᱱᱴ ᱨᱮ ᱦᱮᱡ ᱠᱟᱛᱮ ᱵᱚ ᱛᱷᱤᱨ ᱠᱚᱜᱼᱟ᱾ ᱜᱚᱡ ᱮᱱ ᱱᱩᱱᱤ ᱥᱤᱵᱩ ᱥᱚᱨᱮᱱ ᱞᱮᱠᱟ ᱡᱩᱫᱤ ᱵᱚ ᱡᱟᱹᱯᱤᱫ ᱠᱟᱜᱼᱟ ᱯᱟᱨᱞᱟᱢᱮᱱᱴ ᱨᱮ ᱫᱩᱲᱩᱵ ᱠᱟᱛᱮ, ᱮᱱᱠᱷᱟᱱ ᱢᱟ ᱥᱤᱵᱩ ᱥᱚᱨᱮᱱ ᱥᱚᱢᱟᱱ ᱞᱮᱠᱟ᱾ ᱟᱫᱚ ᱜᱚᱢᱠᱮ ᱨᱤᱱ ᱱᱮᱛᱟ ᱢᱟᱱᱮ ᱫᱚ ᱥᱮᱸᱜᱮᱞ ᱱᱮᱛᱟ, ᱥᱮᱸᱜᱮᱞ ᱥᱮᱱᱟ᱾ ᱟᱵᱚ ᱱᱚᱣᱟ ᱠᱚᱦᱚᱸ ᱩᱭᱦᱟᱹᱨᱚᱜ ᱫᱚᱨᱠᱟᱨ ᱜᱮ᱾ ᱟᱫᱚ ᱴᱷᱤᱠᱟ ᱛᱟᱵᱚᱱ ᱢᱟ, ᱟᱨᱦᱚᱸ ᱥᱚᱢᱚᱭ ᱢᱮᱱᱟᱜ ᱜᱮᱭᱟ, ᱢᱤᱫ ᱵᱟᱨ ᱦᱚᱲᱟᱜ ᱠᱟᱛᱷᱟ ᱟᱵᱚ ᱵᱚ ᱟᱸᱡᱚᱢ ᱫᱟᱲᱮᱭᱟᱜᱼᱟ ᱜᱚᱢᱠᱮ ᱛᱤᱠᱤᱱᱟᱜ ᱵᱤᱪᱟᱹᱨ ᱠᱚ ᱪᱮᱛᱟᱱ ᱨᱮ᱾ ᱢᱟ ᱛᱟᱵᱚ ᱢᱟᱹᱭᱤᱠ ᱡᱷᱤᱡ ᱠᱟᱛᱮ ᱠᱟᱛᱷᱟ ᱵᱚ ᱫᱚᱦᱚᱭ ᱢᱟ᱾ ᱦᱮᱞᱳ, ᱜᱚᱝᱠᱮ, ᱟᱸᱡᱚᱢᱚᱜ ᱠᱟᱱᱟ? ᱜᱚᱝᱠᱮ, ᱟᱹᱰᱤ ᱯᱩᱥᱴᱟᱹᱣ ᱟᱸᱡᱚᱢᱚᱜ ᱠᱟᱱᱟ᱾ ᱤᱧ ᱢᱚᱫᱚᱱ ᱢᱩᱨᱢᱩ, ᱢᱚᱦᱮᱥᱯᱩᱨ, ᱯᱟᱠᱩᱲ, ᱡᱷᱟᱲᱠᱷᱚᱸᱰ ᱥᱟᱱᱛᱟᱲ ᱯᱟᱨᱜᱟᱱᱟ ᱯᱚᱨᱢᱚᱱᱰᱚᱞ ᱢᱟᱦᱟᱥᱚᱪᱤᱵᱽ, ᱥᱮᱸᱜᱮᱞ ᱢᱟᱹᱡᱷᱤ ᱯᱟᱨᱜᱟᱱᱟ ᱢᱟᱰᱣᱟ᱾ ᱟᱫᱚ ᱤᱧ ᱥᱮᱫ ᱠᱷᱚᱱ ᱛᱷᱚᱲᱟ ᱠᱷᱟᱴᱚ ᱢᱟᱪᱷᱟ ᱨᱤᱯᱳᱨᱴ᱾ ᱮᱭᱥᱮ ᱫᱚ ᱤᱧ ᱢᱟ ᱛᱟᱭᱚᱢ ᱢᱟᱪᱷᱟ ᱜᱮ ᱱᱚᱣᱟ ᱥᱮᱸᱜᱮᱞ ᱨᱮ ᱡᱚᱭᱮᱱᱤᱝ ᱦᱚᱲ ᱠᱟᱹᱱᱟᱹᱧ᱾ ᱮᱱᱦᱚᱸ ᱴᱷᱤᱠ ᱟᱹᱰᱤ ᱱᱟᱯᱟᱭ ᱠᱟᱹᱢᱤ ᱮᱦᱚᱵ ᱛᱚᱨᱟ ᱠᱷᱚᱡ ᱜᱮ ᱯᱟᱹᱠᱩᱲ ᱡᱤᱞᱟᱹ ᱠᱟᱹᱢᱤ ᱨᱟᱯᱛᱟᱨ ᱧᱮᱞᱛᱮ ᱤᱧ ᱦᱚᱸ ᱟᱹᱰᱤ ᱨᱟᱹᱥᱠᱟᱹ᱾ ᱟᱨ ᱱᱚᱜᱼᱚᱭ ᱯᱟᱥᱮᱡ ᱤᱧᱟᱹᱜ ᱥᱚᱦᱭᱳᱜᱽ ᱥᱮ ᱡᱚᱛᱚ ᱠᱚ ᱥᱮᱸᱜᱮᱞ ᱠᱚᱣᱟᱜ ᱜᱚᱲᱚ ᱜᱚᱯᱚᱲᱚ ᱛᱮ ᱟᱹᱰᱤ ᱵᱮᱥ ᱯᱚᱠᱚᱲᱤᱭᱟᱹ ᱢᱚᱦᱮᱥᱯᱩᱨ ᱟᱢᱲᱟᱯᱟᱲᱟ ᱯᱚᱧᱪᱟᱭᱮᱛ ᱥᱮ ᱟᱛᱳ ᱨᱮ ᱟᱞᱮ ᱥᱮᱸᱜᱮᱞ ᱠᱟᱹᱨᱢᱤ ᱫᱩᱯᱩᱲᱩᱵ ᱟᱹᱰᱤ ᱵᱮᱥ ᱦᱩᱭ ᱦᱮᱡ ᱟᱠᱟᱱᱟ᱾ ᱚᱱᱟᱨᱮ ᱤᱱᱟᱹᱜ ᱜᱮ ᱞᱟᱹᱭ ᱠᱚ ᱠᱟᱱ, ᱢᱟᱨᱮ ᱩᱭᱦᱟᱹᱨ ᱢᱟᱨᱮ ᱰᱟᱦᱟᱨ ᱵᱚᱱ ᱵᱟᱹᱜᱤᱭᱟ, ᱱᱟᱣᱟ ᱩᱭᱦᱟᱹᱨ ᱱᱟᱣᱟ ᱰᱟᱦᱟᱨ ᱵᱚᱱ ᱟᱯᱱᱟᱨᱟ᱾ ᱨᱩᱢᱩᱜ ᱵᱩᱞᱩᱜ ᱰᱟᱹᱱ ᱰᱟᱹᱱᱚᱢ ᱦᱤᱸᱥᱟᱹ ᱥᱩᱭᱟᱹ ᱵᱷᱳᱴ ᱠᱤᱨᱤᱧ ᱟᱹᱠᱷᱨᱤᱧ ᱢᱚᱦᱤᱞᱟ ᱵᱤᱨᱳᱫᱷᱤ ᱢᱟᱱᱥᱤᱠᱛᱟ, ᱱᱚᱣᱟ ᱫᱚ ᱪᱟᱵᱟᱭ ᱛᱮ ᱦᱩᱭᱩᱜ ᱛᱟᱵᱚᱱᱟ, ᱡᱩᱢᱤᱫᱚᱜ ᱛᱮ ᱦᱩᱭᱩᱜ ᱞᱟᱦᱟ᱾ ᱟᱫᱚ ᱟᱹᱰᱤ ᱵᱮᱥ, ᱢᱮᱱᱠᱷᱟᱱ ᱛᱷᱚᱲᱟ ᱫᱤᱱ ᱱᱚᱜᱼᱚᱭ ᱨᱟᱢᱫᱟᱥ ᱥᱚᱨᱮᱱ ᱥᱤᱪᱪᱷᱟ ᱢᱚᱱᱛᱨᱤ ᱦᱩᱭ ᱠᱟᱛᱮ ᱱᱚᱰᱮᱱ ᱠᱚ ᱚᱠᱚᱭ ᱫᱚ ᱥᱴᱩᱰᱮᱱᱴ ᱥᱮ ᱚᱞᱪᱤᱠᱤ ᱵᱟᱰᱟᱭ ᱠᱚ ᱟᱹᱰᱤ ᱵᱮᱥ ᱠᱚ ᱢᱮᱱᱟᱜ ᱠᱚᱜᱮᱭᱟ᱾ ᱟᱫᱚ ᱚᱱᱟ ᱩᱞᱜᱩᱞᱟᱱ ᱨᱮᱠᱚ ᱛᱷᱚᱲᱟ ᱠᱚ ᱯᱷᱟᱸᱥᱟᱣ ᱞᱮᱱ ᱞᱮᱠᱟ ᱛᱮ ᱛᱷᱚᱲᱟ ᱟᱞᱮ ᱠᱤᱪᱷᱩ ᱛᱷᱚᱲᱟ ᱰᱷᱤᱞᱟᱹᱣ ᱧᱚᱜ ᱥᱮ ᱠᱚᱢᱡᱳᱨ ᱧᱚᱜ ᱤᱧ ᱟᱹᱭᱠᱟᱹᱣ ᱮᱫᱟ᱾ ᱟᱫᱚ ᱚᱱᱟ ᱢᱟ ᱮᱱᱛᱮᱫ ᱱᱚᱜᱼᱚᱭ ᱩᱱᱤ ᱡᱟᱣᱜᱮ ᱠᱚ ᱢᱮᱱᱟ ᱚᱸᱰᱮᱞᱮ ᱪᱟᱞᱟᱜ ᱠᱟᱱᱟ, ᱟᱫᱚ ᱴᱷᱤᱠ ᱜᱮᱭᱟ᱾ ᱟᱫᱚ ᱱᱤᱛ ᱢᱟ ᱚᱱᱟ ᱦᱚᱸ ᱩᱱᱤ ᱦᱚᱸᱭ ᱵᱟᱹᱜᱤᱭᱟᱫ ᱵᱚᱱ᱾ ᱟᱫᱚ ᱱᱤᱛᱚᱜ ᱫᱚ ᱟᱨᱦᱚᱸ ᱥᱚᱢᱯᱚᱨᱠ ᱨᱮ ᱟᱹᱰᱤ ᱵᱮᱥ ᱢᱮᱱ ᱫᱟᱠᱚ᱾ ᱴᱷᱤᱠ ᱜᱮᱭᱟ, ᱱᱤᱛ ᱟᱨᱦᱚᱸ ᱵᱚᱱ ᱠᱟᱹᱢᱤᱭᱟ ᱠᱮᱴᱮᱡ ᱥᱟᱺᱦᱤᱡ᱾ ᱟᱫᱚ ᱱᱚᱜᱼᱚ ᱱᱚᱝᱠᱟ ᱢᱤᱫ ᱜᱷᱟᱹᱲᱤ ᱛᱮ ᱦᱟᱱᱛᱮ ᱱᱟᱛᱮ ᱛᱷᱚᱲᱟ ᱠᱤᱪᱷᱩ ᱦᱩᱭᱩᱜ ᱠᱟᱱᱟ᱾ ᱟᱫᱚ ᱡᱟᱭᱦᱳᱠ, ᱚᱱᱟ ᱢᱟ ᱟᱨ ᱱᱤᱛ ᱜᱚᱢᱠᱮ ᱚᱠᱟᱭ ᱢᱮᱱ ᱠᱮᱫ, ᱥᱟᱹᱨᱤᱜᱮ ᱵᱩᱡᱷᱟᱹᱣ ᱠᱚ ᱦᱚᱲ ᱜᱮ ᱠᱮᱴᱮᱡ ᱛᱮ ᱵᱩᱡᱷᱟᱹᱣ ᱠᱟᱛᱮ ᱜᱮ ᱡᱚᱛᱚ ᱦᱚᱲ ᱵᱟᱝ ᱨᱮᱦᱚᱸ ᱚᱠᱚᱭ ᱵᱩᱡᱷᱟᱹᱣ ᱞᱮᱠᱟ ᱵᱩᱡᱷᱟᱹᱜᱼᱟ, ᱚᱱᱠᱟᱱ ᱠᱚᱜᱮ ᱵᱚᱱ ᱵᱩᱡᱷᱟᱹᱣ ᱴᱷᱤᱠ ᱠᱟᱛᱮ ᱜᱮ ᱢᱚᱡᱽᱵᱩᱛᱚᱜᱼᱟ᱾ ᱪᱮᱫᱟᱜ? ᱟᱫᱚ ᱤᱧ ᱯᱟᱹᱠᱩᱲ ᱯᱨᱚᱠᱷᱚᱸᱰ ᱦᱚᱸ ᱵᱟᱝ ᱠᱚ ᱛᱟᱦᱮᱸ ᱠᱟᱱᱛᱮ ᱤᱧ ᱥᱚᱸᱜᱮ ᱥᱚᱢᱯᱚᱨᱠ ᱟᱹᱰᱤ ᱵᱮᱥ᱾ ᱚᱸᱰᱮ ᱢᱤᱫᱴᱮᱱ ᱟᱹᱰᱤ ᱱᱟᱯᱟᱭ ᱠᱚᱲᱟᱧ ᱧᱟᱢ ᱠᱟᱫᱮᱭᱟ ᱟᱨ ᱩᱱᱤ ᱦᱚᱧ ᱢᱮᱛᱟ ᱫᱮᱭᱟ, ᱱᱚᱣᱟ ᱱᱤᱛ ᱰᱨᱟᱯᱷᱴ ᱥᱟᱦᱮᱵ ᱮ ᱮᱢ ᱠᱟᱫ ᱡᱮᱞᱟ ᱨᱮᱢᱟ ᱚᱞ ᱮᱢᱮᱱ, ᱟᱫᱚ ᱢᱟ ᱟᱨ ᱵᱟᱨ ᱦᱚᱲ ᱟᱢ ᱱᱚᱣᱟ ᱠᱟᱛᱷᱟ ᱡᱚᱛᱚ ᱜᱮ ᱤᱧ ᱥᱮᱭᱟᱨ ᱟᱭ ᱠᱟᱱ ᱛᱟᱦᱮᱱᱟ, ᱜᱚᱢᱠᱮ ᱚᱠᱟᱭ ᱟᱲᱟᱜᱟ ᱥᱮ᱾ ᱟᱫᱚ ᱯᱟᱲᱦᱟᱣ ᱞᱮᱠᱟ ᱵᱮᱥ ᱵᱤᱮ ᱞᱟᱜᱽᱵᱷᱟᱜᱽ ᱯᱟᱲᱦᱟᱣ ᱠᱟᱱᱟᱭ᱾ ᱟᱫᱚ ᱟᱹᱰᱤ ᱩᱱᱤ ᱦᱚᱸᱭ ᱟᱸᱜᱚᱪ ᱠᱮᱫᱟ, ᱟᱫᱚᱭ ᱢᱮᱱᱫᱟ ᱴᱷᱤᱠ ᱜᱮᱭᱟ᱾ ᱵᱩᱡᱷᱟᱹᱣ ᱠᱮᱫᱟ ᱩᱱᱤ ᱫᱚ ᱵᱷᱤᱛᱨᱤ ᱜᱚᱢᱠᱮᱭᱟᱜ ᱠᱟᱹᱢᱤ ᱥᱮ ᱟᱵᱚᱣᱟᱜ ᱱᱤᱛ ᱚᱠᱟ ᱮᱡᱮᱱᱰᱟ, ᱟᱵᱚ ᱵᱮᱜᱚᱨ ᱫᱚ ᱱᱤᱛ ᱥᱚᱢᱟᱡᱽ ᱵᱟᱝ ᱵᱟᱧᱪᱟᱜᱼᱟ᱾ ᱮᱴᱟᱜ ᱠᱚᱢᱟ ᱛᱤᱱᱟᱹᱜ ᱵᱚᱱ ᱨᱚᱲᱟ, ᱚᱱᱟ ᱢᱟ ᱞᱟᱹᱭᱚᱜ ᱠᱟᱱ ᱜᱮ, ᱩᱱᱠᱩ ᱫᱚ ᱮᱠᱮᱱ ᱡᱚᱢ ᱧᱩ, ᱮᱱᱮᱡ ᱥᱮᱨᱮᱧ, ᱯᱷᱨᱤᱰᱚᱢ᱾ ᱟᱫᱚ ᱚᱱᱟᱛᱮ ᱱᱤᱛ ᱢᱚᱡᱽ ᱦᱚᱲ ᱧᱟᱢ ᱵᱟᱪᱷᱟᱣ ᱠᱟᱛᱮ ᱵᱟᱲᱦᱟᱣ ᱜᱮ᱾ ᱟᱫᱚ ᱯᱟᱹᱠᱩᱲ ᱦᱚᱸ ᱱᱤᱛ ᱱᱟᱦᱟᱜ ᱱᱤᱛᱚᱜ ᱫᱚ ᱧᱟᱢ ᱠᱮᱴᱮᱡᱚᱜ ᱠᱟᱱᱟ, ᱠᱮᱴᱮᱡ ᱮᱱᱟ᱾ ᱟᱫᱚ ᱢᱟ ᱜᱚᱢᱠᱮ, ᱤᱧ ᱥᱮᱫ ᱠᱷᱚᱡ ᱫᱚ ᱟᱨ ᱱᱤᱛ ᱫᱚ ᱦᱤᱨᱚᱱᱯᱩᱨ ᱞᱟᱹᱜᱤᱫ ᱦᱚᱸ, ᱟᱫᱚ ᱚᱱᱮ ᱜᱟᱯᱟ ᱢᱮᱱ, ᱟᱫᱚ ᱚᱱᱟ ᱪᱮᱫ ᱪᱷᱩᱴᱤ ᱠᱟᱱ, ᱚᱱᱟᱜᱮ ᱱᱤᱛᱚᱜ ᱡᱮᱞᱟ ᱢᱚᱦᱤᱞᱟ ᱢᱳᱨᱪᱟ ᱚᱫᱷᱭᱚᱠᱥ ᱥᱚᱸᱜᱮ ᱞᱤᱧ ᱜᱚᱞᱯᱚ ᱠᱮᱫᱟ, ᱟᱫᱚ ᱢᱮᱱ ᱠᱮᱫᱟ, ᱱᱚᱝᱠᱟᱧ ᱵᱟᱰᱟᱭ ᱠᱮᱫᱟ ᱜᱟᱯᱟ ᱛᱮ ᱵᱟᱝ ᱥᱳᱢ ᱦᱤᱞᱳᱜ ᱭᱟ ᱢᱚᱝᱜᱚᱞ ᱵᱚᱱ ᱮᱢᱟ᱾ ᱴᱷᱤᱠ ᱜᱮᱭᱟ, ᱟᱫᱚ ᱱᱤᱛ ᱟᱨᱚ ᱠᱮᱴᱮᱡ ᱥᱮᱫ ᱵᱤᱱᱟᱹ ᱯᱚᱫᱟᱫᱷᱤᱠᱟᱨᱤ ᱵᱮᱜᱚᱨ ᱫᱚ ᱵᱟᱝ ᱮᱢᱚᱜᱚᱜᱼᱟ ᱱᱤᱛ᱾ ᱡᱟ ᱵᱷᱩᱞ ᱦᱩᱭᱱᱟ᱾ ᱟᱫᱚ ᱢᱟ ᱤᱧ ᱥᱮᱫ ᱠᱷᱚᱱ ᱫᱚ ᱜᱚᱢᱠᱮ ᱛᱟᱹᱠᱤᱱ ᱥᱮᱫ ᱡᱚᱲᱟᱣ ᱟᱠᱟᱱ ᱡᱚᱛᱚ ᱜᱮ ᱢᱟ᱾ ᱠᱷᱟᱴᱚ ᱨᱤᱯᱳᱨᱴ, ᱥᱮᱸᱜᱮᱞ ᱡᱚᱦᱟᱨ᱾ ᱡᱚᱦᱟᱨ, ᱡᱚᱦᱟᱨ᱾ ᱢᱚᱫᱚᱱ ᱢᱩᱨᱢᱩ ᱜᱚᱢᱠᱮ ᱛᱤᱠᱤᱱᱟᱜ ᱨᱤᱯᱳᱨᱴ ᱥᱟᱞᱟᱜ ᱠᱟᱛᱷᱟ ᱯᱟᱹᱠᱩᱲ ᱠᱷᱚᱱ ᱵᱚ ᱟᱸᱡᱚᱢ ᱠᱮᱜᱼᱟ᱾ ᱟᱹᱰᱤ ᱯᱩᱥᱴᱟᱹᱣ ᱥᱟᱺᱦᱤᱡ ᱟᱹᱠᱤᱱᱟᱜ ᱨᱚᱲ ᱠᱚ ᱟᱸᱡᱚᱢᱮᱱᱟ᱾ ᱟᱫᱚ ᱢᱟ ᱮᱱᱦᱚᱸ ᱜᱚᱢᱠᱮ, ᱚᱠᱚᱭ ᱠᱚᱣᱟᱜ ᱨᱤᱯᱳᱨᱴ ᱠᱚ, ᱠᱟᱛᱷᱟ ᱠᱚ ᱥᱟᱨᱮᱡ ᱟᱠᱟᱱᱟ, ᱟᱵᱚ ᱱᱤᱛᱚᱜ ᱵᱚ ᱫᱚᱦᱚ ᱫᱟᱲᱮᱭᱟᱜ ᱜᱮᱭᱟ᱾ ᱛᱚᱵᱮ ᱜᱚᱢᱠᱮ, ᱱᱤᱛᱚᱜ ᱫᱚ ᱵᱚᱸᱜᱟ ᱠᱚᱴᱷᱮᱱ ᱱᱮᱦᱚᱨ ᱡᱚᱦᱟᱨ ᱟᱨᱫᱟᱥ, ᱟᱵᱚᱣᱟᱜ ᱡᱩᱢᱤᱫ ᱵᱟᱠᱷᱮᱬ ᱛᱟᱵᱚ ᱤᱧ ᱯᱟᱦᱴᱟ ᱥᱮᱫ ᱠᱷᱚᱱᱤᱧ ᱵᱟᱠᱷᱮᱬ ᱨᱟᱠᱟᱵᱮᱫ ᱛᱟᱵᱚᱱᱟ᱾ ᱢᱟ ᱟᱯᱟᱱ ᱟᱹᱯᱤᱱᱟᱜ ᱢᱚᱱᱮ ᱡᱤᱣᱤ ᱛᱮ ᱱᱚᱣᱟ ᱡᱩᱢᱤᱫ ᱵᱟᱠᱷᱮᱬ ᱵᱚ ᱛᱮᱞᱟ ᱨᱟᱠᱟᱵ ᱤᱫᱤ ᱢᱟ᱾ ᱦᱤᱨᱞᱟᱹ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱤᱧ ᱵᱚᱸᱜᱟ ᱟᱨ ᱥᱟᱱᱟᱢ ᱵᱚᱸᱜᱟ ᱵᱩᱨᱩ ᱠᱚ, ᱦᱟᱯᱲᱟᱢ ᱠᱚ, ᱦᱟᱥᱟ ᱟᱨ ᱫᱤᱥᱚᱢ ᱡᱤᱛᱠᱟᱹᱨᱤᱭᱟᱹ ᱥᱤᱫᱚ ᱢᱩᱨᱢᱩ ᱟᱨ ᱵᱤᱨᱥᱟᱹ ᱢᱩᱱᱰᱟᱹ, ᱚᱞ ᱜᱩᱨᱩ ᱜᱚᱢᱠᱮ ᱨᱚᱜᱷᱩᱱᱟᱛᱷ ᱢᱩᱨᱢᱩ ᱟᱨ ᱛᱤᱞᱠᱟᱹ ᱢᱩᱨᱢᱩ ᱥᱟᱞᱟᱜ ᱥᱟᱱᱟᱢ ᱵᱤᱨ ᱵᱟᱱᱴᱟ ᱠᱚ, ᱢᱟ ᱟᱯᱮ ᱴᱷᱮᱱ ᱞᱮ ᱱᱮᱦᱚᱨ ᱡᱚᱦᱟᱨ ᱟᱨ ᱜᱚᱰᱚᱜ ᱠᱟᱱᱟ᱾ ᱢᱟ ᱟᱯᱮ ᱟᱞᱮ ᱫᱟᱲᱮ ᱟᱨ ᱜᱚᱲᱚ ᱮᱢᱟ ᱞᱮᱯᱮ, ᱡᱮᱢᱚᱱ ᱟᱞᱮ ᱦᱤᱸᱥᱟᱹ ᱥᱩᱭᱟᱹ ᱵᱟᱹᱜᱤ ᱠᱟᱛᱮ ᱡᱩᱢᱤᱫ ᱫᱟᱲᱮ ᱞᱮ ᱥᱟᱨᱥᱟᱣ ᱫᱟᱲᱮᱭᱟᱜ ᱢᱟ᱾ ᱟᱞᱮ ᱛᱟᱞᱟᱨᱮ ᱫᱩᱞᱟᱹᱲ ᱟᱨ ᱜᱚᱲᱚ ᱜᱚᱯᱚᱲᱚ ᱫᱟᱲᱮ ᱞᱮ ᱵᱮᱱᱟᱣ ᱨᱟᱠᱟᱵ ᱫᱟᱲᱮᱭᱟᱜ ᱢᱟ, ᱟᱞᱮᱭᱟᱜ ᱫᱩᱠ ᱦᱟᱨᱠᱮᱛ ᱪᱟᱵᱟᱜ ᱢᱟ ᱟᱨ ᱟᱞᱮ ᱥᱟᱱᱟᱢ ᱦᱚᱲ ᱥᱩᱠ ᱥᱟᱱᱛᱤ ᱨᱮᱞᱮ ᱛᱟᱦᱮᱱ ᱢᱟ᱾ ᱟᱞᱮ ᱵᱮᱥ ᱦᱚᱨ ᱰᱟᱦᱟᱨ ᱞᱮ ᱥᱟᱞᱟ ᱵᱟᱪᱷᱟᱣ ᱫᱟᱲᱮᱭᱟᱜ ᱢᱟ ᱟᱨ ᱵᱮᱥ ᱦᱚᱨ ᱰᱟᱦᱟᱨ ᱨᱮᱞᱮ ᱛᱟᱲᱟᱢ ᱢᱟ᱾ ᱥᱟᱹᱨᱤᱭᱟᱜ ᱨᱚᱲ ᱟᱨ ᱵᱮᱥᱟᱜ ᱯᱟᱸᱡᱟ ᱞᱟᱹᱜᱤᱫ ᱟᱞᱚ ᱞᱮ ᱵᱚᱛᱚᱨᱚᱜ ᱢᱟ᱾ ᱥᱟᱦᱚᱥ ᱮᱢᱟ ᱞᱮᱯᱮ᱾ ᱵᱚᱫᱚᱞᱚᱜ ᱠᱟᱱ ᱥᱚᱢᱚᱭ ᱥᱟᱞᱟᱜ ᱛᱟᱞᱢᱮᱞ ᱞᱮ ᱫᱚᱦᱚ ᱫᱟᱲᱮᱭᱟᱜ ᱢᱟ᱾ ᱠᱚᱲᱟ ᱠᱩᱲᱤ ᱢᱤᱫ ᱡᱩᱢᱤᱫ ᱠᱟᱛᱮ ᱞᱮ ᱛᱟᱲᱟᱢ ᱫᱟᱲᱮᱭᱟᱜ ᱢᱟ᱾ ᱟᱞᱮᱭᱟᱜ ᱡᱟᱹᱛᱤ, ᱫᱷᱚᱨᱚᱢ, ᱦᱟᱥᱟ, ᱵᱷᱟᱥᱟ, ᱢᱟᱹᱱ ᱥᱚᱢᱢᱟᱱ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱞᱮ ᱵᱟᱧᱪᱟᱣ ᱫᱚᱦᱚ ᱫᱟᱲᱮᱭᱟᱜ ᱢᱟ᱾ ᱯᱷᱟᱞᱛᱩ ᱠᱟᱹᱢᱤ, ᱱᱤᱥᱟᱹ ᱦᱤᱸᱥᱟᱹ, ᱵᱷᱳᱴ ᱠᱤᱨᱤᱧ ᱟᱹᱠᱷᱨᱤᱧ, ᱟᱨ ᱵᱩᱞᱩᱜ ᱞᱮ ᱵᱟᱹᱜᱤ ᱢᱟ, ᱡᱮᱢᱚᱱ ᱟᱞᱮᱭᱟᱜ ᱢᱚᱱᱮ ᱡᱤᱣᱤ ᱟᱨ ᱦᱚᱲᱢᱚ ᱠᱮᱴᱮᱡ ᱛᱟᱦᱮᱱ ᱢᱟ᱾ ᱡᱩᱢᱲᱤ ᱠᱩᱢᱵᱽᱲᱩ, ᱥᱣᱟᱨᱛᱷᱤ ᱟᱨ ᱵᱟᱹᱲᱤᱡ ᱦᱚᱲ ᱯᱟᱸᱡᱟ ᱵᱟᱹᱜᱤ ᱠᱟᱛᱮ ᱟᱞᱮᱭᱟᱜ ᱥᱚᱢᱟᱡᱽ ᱞᱮ ᱯᱟᱸᱡᱟ ᱠᱮᱴᱮᱡ ᱢᱟ᱾ ᱵᱚᱸᱜᱟ ᱵᱩᱨᱩ ᱠᱚ ᱢᱟ ᱟᱞᱮ ᱥᱟᱞᱟᱜ ᱛᱮ ᱟᱞᱮᱨᱮᱱ ᱢᱟᱹᱡᱷᱤ ᱯᱟᱨᱜᱟᱱᱟ ᱟᱨ ᱱᱟᱭᱠᱮ ᱠᱚᱦᱚᱸ ᱫᱟᱲᱮ ᱟᱨ ᱜᱚᱲᱚ ᱮᱢᱟ ᱠᱚᱯᱮ, ᱡᱮᱢᱚᱱ ᱱᱚᱣᱟ ᱵᱟᱧᱪᱟᱣ ᱠᱟᱹᱢᱤ ᱨᱮᱠᱚ ᱜᱚᱲᱚᱜ ᱢᱟ᱾ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱥᱟᱱᱛᱟᱲᱤ ᱯᱟᱹᱨᱥᱤ ᱞᱮ ᱡᱤᱛᱠᱟᱹᱨ ᱠᱮᱜᱼᱟ᱾ ᱮᱢᱟᱭ ᱯᱮ ᱠᱮᱴᱮᱡ ᱫᱟᱲᱮ, ᱜᱚᱲᱚ ᱟᱨ ᱵᱩᱫᱷᱤ, ᱡᱮᱢᱚᱱ ᱟᱡᱟᱜ ᱟᱹᱭᱩᱨ ᱛᱮ ᱥᱟᱨᱱᱟ ᱫᱷᱚᱨᱚᱢ ᱟᱨ ᱫᱤᱥᱚᱢ ᱞᱟᱜᱮ ᱞᱮ ᱡᱤᱛᱠᱟᱹᱨ ᱫᱟᱲᱮᱭᱟᱜ ᱢᱟ᱾ ᱵᱚᱸᱜᱟ ᱵᱩᱨᱩ ᱠᱚ ᱢᱟ ᱥᱟᱱᱟᱢ ᱫᱟᱨᱮ ᱵᱩᱨᱩ, ᱡᱤᱵᱽ ᱡᱚᱱᱛᱩ, ᱪᱮᱬᱮ ᱪᱤᱯᱨᱩᱫ ᱟᱨ ᱮᱴᱟᱜ ᱢᱟᱱᱣᱟ ᱠᱚᱦᱚᱸ ᱟᱥᱤᱨᱵᱟᱫᱽ ᱮᱢᱟ ᱠᱚᱯᱮ, ᱡᱮᱢᱚᱱ ᱟᱠᱚ ᱦᱚᱸ ᱥᱩᱠ ᱥᱟᱱᱛᱤ ᱨᱮᱠᱚ ᱛᱟᱦᱮᱱ ᱢᱟ᱾ ᱡᱚᱦᱟᱨ᱾ ᱱᱤᱛᱚᱜ ᱟᱵᱚᱣᱟᱜ ᱥᱚᱯᱚᱛ ᱜᱨᱚᱦᱚᱱ ᱛᱟᱵᱚ᱾ ᱢᱟ ᱵᱚᱸᱜᱟ ᱵᱩᱨᱩ ᱠᱚ, ᱟᱯᱮ ᱥᱟᱹᱠᱷᱤ ᱥᱚᱵᱷᱟ ᱠᱟᱛᱮ ᱤᱧ ᱟᱨ ᱟᱞᱮ ᱠᱤᱨᱭᱟᱹ ᱞᱮ ᱦᱟᱛᱟᱣ ᱮᱫᱟ ᱪᱮ ᱟᱞᱮᱭᱟᱜ ᱡᱟᱹᱛᱤ ᱫᱷᱚᱨᱚᱢ, ᱦᱟᱥᱟ ᱵᱷᱟᱥᱟ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱮᱢᱟᱱ ᱵᱟᱧᱪᱟᱣ ᱞᱟᱹᱜᱤᱫ ᱤᱧ ᱟᱨ ᱟᱞᱮ ᱛᱚᱱ ᱢᱚᱱ ᱫᱷᱚᱱ ᱛᱮ ᱜᱚᱲᱚ ᱞᱮ ᱮᱢᱚᱜᱼᱟ᱾ ᱟᱯᱮ ᱟᱞᱮ ᱟᱥᱤᱨᱵᱟᱫᱽ ᱮᱢᱟᱞᱮᱯᱮ, ᱡᱮᱢᱚᱱ ᱟᱞᱮ ᱞᱟᱜᱮ ᱞᱮ ᱡᱩᱢᱤᱫᱚᱜ ᱟᱨ ᱡᱤᱛᱠᱟᱹᱨᱚᱜ ᱢᱟ᱾ ᱡᱚᱦᱟᱨ᱾ ᱟᱫᱚ ᱜᱚᱢᱠᱮ ᱠᱚ ᱛᱟᱵᱚ ᱢᱟ, ᱜᱟᱯᱟ ᱠᱷᱚᱱ ᱫᱚ ᱟᱵᱚᱣᱟᱜ ᱱᱚᱣᱟ ᱨᱤᱯᱳᱨᱴ ᱠᱚ, ᱠᱟᱛᱷᱟ ᱠᱚ ᱪᱮᱛᱟᱱ ᱨᱮᱦᱚᱸ ᱥᱯᱤᱰ ᱧᱚᱜ ᱦᱩᱭᱩᱜ ᱢᱟ᱾ ᱜᱚᱢᱠᱮ ᱛᱤᱠᱤᱱᱟᱜ ᱱᱤᱨᱫᱮᱥ ᱛᱟᱦᱮᱸᱭᱮᱱᱟ ᱛᱮᱦᱮᱧ ᱟᱨᱦᱚᱸ ᱢᱟ ᱱᱚᱣᱟ ᱥᱞᱳ ᱠᱚ ᱠᱟᱹᱴᱤᱡ ᱪᱟᱵᱟ ᱠᱟᱛᱮ ᱥᱯᱤᱰ ᱧᱚᱜ ᱵᱚ ᱠᱟᱹᱢᱤᱭᱟ᱾ ᱟᱫᱚ ᱢᱟ ᱱᱚᱣᱟ ᱛᱮᱦᱮᱧᱟᱜ ᱫᱚ ᱥᱚᱢᱚᱭᱮ ᱵᱟᱹᱜᱤ ᱤᱫᱤᱭᱟᱫ ᱵᱚᱱᱟ᱾ ᱵᱚᱸᱜᱟ ᱵᱩᱨᱩ ᱠᱚᱴᱷᱮᱱ ᱱᱮᱦᱚᱨ ᱡᱚᱦᱟᱨ, ᱟᱨᱫᱟᱥ ᱟᱨ ᱥᱚᱯᱚᱛ ᱜᱨᱚᱦᱚᱱ ᱥᱟᱞᱟᱜ ᱥᱚᱢᱚᱭ ᱯᱟᱨᱚᱢ ᱟᱠᱟᱱᱟ᱾ ᱟᱫᱚ ᱢᱟ ᱚᱠᱚᱭ ᱠᱚᱣᱟᱜ ᱠᱟᱛᱷᱟ ᱠᱚ ᱢᱮᱱᱟᱜ ᱠᱷᱟᱱ ᱫᱚᱵᱚ ᱫᱚᱦᱚ ᱫᱟᱲᱮᱭᱟᱜ ᱜᱮᱭᱟ, ᱵᱟᱠᱷᱟᱱ ᱥᱟᱦᱮᱵᱽ ᱛᱤᱠᱤᱱ ᱦᱟᱸᱜ ᱱᱚᱣᱟ ᱡᱩᱢ ᱠᱤᱱ ᱡᱤᱨᱟᱹᱣ ᱠᱟᱜ ᱛᱟᱵᱚᱱᱟ᱾ ᱟᱫᱚ ᱥᱟᱦᱮᱵᱽ ᱛᱤᱠᱤᱱ ᱥᱟᱞᱟᱜ ᱥᱮᱞᱮᱫ ᱞᱮᱱ ᱥᱟᱱᱟᱢ ᱥᱮᱸᱜᱮᱞ ᱱᱮᱛᱟ ᱠᱚ ᱤᱧ ᱯᱟᱦᱴᱟ ᱠᱷᱚᱱ ᱛᱟᱵᱚ ᱥᱮᱸᱜᱮᱞ ᱡᱚᱦᱟᱨ᱾ ᱟᱪᱪᱷᱟ, ᱵᱟᱝᱜᱟᱞ ᱨᱤᱱ ᱞᱤᱰᱟᱨ ᱜᱚᱱᱮᱥ ᱪᱚᱱᱫᱨᱚ ᱢᱩᱨᱢᱩ ᱟᱨ ᱞᱚᱠᱠᱷᱤ ᱱᱟᱨᱟᱭᱚᱱ ᱠᱤᱥᱠᱩ, ᱛᱷᱚᱲᱟ ᱤᱧ ᱢᱤᱫ ᱵᱟᱨ ᱠᱩᱞᱤ